ᱜᱟᱭᱟᱱ ᱢᱚᱦᱚᱞ ᱯᱟᱦᱴᱟ ᱠᱷᱚᱱᱟᱜ ᱛᱟᱦᱮᱸᱭᱮᱱᱟ ᱞᱟᱥᱟᱲᱦᱮᱫ ᱜᱚᱰ ᱡᱚᱦᱟᱨ᱾ ᱦᱩᱰᱤᱧ ᱦᱩᱰᱤᱧ ᱫᱩᱞᱟᱹᱲᱤᱭᱟᱹ ᱵᱚᱭᱦᱟ ᱢᱤᱥᱨᱟ ᱛᱟᱠᱚ ᱫᱚ ᱫᱩᱞᱟᱹᱲ ᱛᱩᱞ ᱮᱢ ᱪᱟᱞ ᱠᱟᱛᱮ ᱮᱛᱚᱦᱚᱵᱮᱫ ᱠᱟᱱᱟᱞᱮ ᱛᱮᱦᱮᱧ ᱧᱤᱫᱟᱹᱣᱟᱜ ᱱᱚᱣᱟ ᱰᱟᱹᱦᱤ ᱨᱮ ᱱᱤᱛᱚᱜ ᱜᱟᱭᱟᱱ᱾ ᱵᱟᱹᱵᱩ ᱥᱚᱯᱚᱱ ᱢᱩᱨᱢᱩ ᱜᱚᱢᱠᱮ ᱛᱟᱹᱠᱤᱱᱟᱜ ᱚᱞ ᱟᱨ ᱩᱫᱩᱜ ᱥᱤᱠᱟᱹᱣ ᱛᱮ ᱢᱤᱫ ᱦᱟᱹᱴᱤᱧ ᱜᱟᱭᱟᱱ ᱥᱩᱠ ᱛᱟᱦᱮᱸ ᱠᱟᱱᱟ, ᱥᱤᱵᱤᱞ ᱛᱟᱦᱮᱸ ᱠᱟᱱᱟ, ᱛᱟᱦᱮᱸ ᱠᱟᱱᱟ ᱥᱩᱞᱩᱠ ᱜᱷᱟᱨᱚᱸᱡᱽ, ᱥᱩᱞᱩᱠ ᱥᱟᱹᱜᱟᱹᱭ᱾ ᱫᱷᱟᱥᱟᱜ ᱠᱟᱱᱟ ᱚᱛ ᱦᱟᱥᱟ, ᱞᱟᱹᱸᱫᱩᱲᱚᱜ ᱠᱟᱱᱟ ᱦᱤᱯᱤᱲ ᱯᱤᱸᱰᱟᱹ, ᱟᱹᱪᱩᱨᱚᱜ ᱠᱟᱱᱟ ᱥᱟᱶᱛᱟ ᱟᱹᱨᱤ, ᱵᱤᱦᱩᱨᱚᱜ ᱠᱟᱱᱟ ᱥᱚᱢᱟᱡᱽ ᱟᱹᱨᱤ, ᱢᱟᱞᱚᱴᱚᱜ ᱠᱟᱱᱟ ᱫᱷᱚᱨᱚᱢ ᱟᱹᱨᱤ᱾ ᱚᱱᱟ ᱛᱮᱜᱮ ᱛᱚ ᱠᱷᱮᱨᱣᱟᱞ ᱠᱚᱠᱚ ᱢᱮᱢᱮᱱ ᱠᱟᱱᱟ, ᱥᱟᱶᱛᱟᱭ ᱨᱟᱨᱟᱜ ᱠᱟᱱᱟ᱾ ᱥᱟᱶᱛᱟᱭ ᱨᱟᱨᱟᱜ ᱠᱟᱱᱟ᱾ ᱪᱷᱤ, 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 ᱪᱷᱤ᱾ ᱱᱩᱠᱩ ᱥᱤᱢ ᱢᱤᱫ ᱜᱷᱟᱹᱲᱤ ᱚᱲᱟᱜ ᱨᱮ ᱵᱟᱝ ᱛᱟᱦᱮᱸ ᱞᱮᱱᱠᱷᱟᱱ ᱜᱚᱴᱟ ᱨᱟᱪᱟ ᱠᱚ ᱤᱡ ᱯᱮᱨᱮᱡ ᱜᱚᱫᱟ᱾ ᱦᱟᱯᱮ, ᱠᱟᱹᱴᱤᱡ ᱤᱧ ᱜᱩᱨᱤᱡ ᱧᱚᱜ ᱟᱜᱮ᱾ ᱪᱟᱞᱟᱜ ᱠᱟᱹᱱᱟᱹᱧ ᱫᱚ᱾ ᱫᱟᱹᱭ᱾ ᱦᱚᱯᱚᱱ ᱵᱟᱹᱵᱩ᱾ ᱟᱸᱜᱟ ᱛᱚᱨᱟ ᱨᱮ ᱪᱮᱫ ᱵᱟᱝ ᱜᱟᱱᱚᱜ ᱠᱟᱱᱛᱮ ᱛᱟᱨᱟᱡ ᱜᱟᱨᱟᱡ ᱮᱢ ᱦᱚᱦᱚᱣᱟᱹᱧ ᱠᱟᱱᱟ ᱫᱟᱹᱭ? ᱦᱚᱯᱚᱱ ᱵᱟᱹᱵᱩ, ᱥᱟᱛᱴᱤᱧ ᱦᱚᱦᱚᱣᱟᱢ ᱠᱟᱱᱛᱮ᱾ ᱦᱚᱞᱟ ᱢᱟᱸᱡᱟᱱ ᱨᱮ ᱟᱢ ᱛᱮᱧᱟᱝ ᱢᱟᱛᱚ ᱥᱚᱨᱦᱟᱭ ᱧᱮᱞᱮ ᱪᱟᱞᱟᱣ ᱟᱠᱟᱱᱟ, ᱛᱮᱦᱮᱧ ᱦᱚᱸ ᱵᱟᱭ ᱨᱩᱣᱟᱹᱲ ᱟᱠᱟᱱᱟ᱾ ᱚᱱᱟᱛᱤᱧ ᱢᱮᱛᱟᱢ ᱠᱟᱱᱟ, ᱟᱢ ᱫᱚ ᱵᱟᱝᱠᱷᱟᱱ ᱟᱢ ᱛᱮᱧᱟᱝ ᱫᱚ ᱚᱱᱟ ᱪᱮᱛᱟᱱ ᱴᱚᱞᱟ ᱥᱮᱫ ᱧᱮᱞ ᱟᱹᱜᱩᱭᱮᱢ ᱵᱟᱠᱷᱟᱱ᱾ ᱦᱚᱯᱚᱱ ᱵᱟᱹᱵᱩ, ᱵᱟᱝᱟ ᱫᱟᱹᱭ᱾ ᱧᱮᱞ ᱟᱹᱜᱩᱭᱮᱢ᱾ ᱤᱧ ᱛᱮᱭᱟᱝ ᱫᱚ ᱧᱮᱞ ᱟᱹᱜᱩ ᱫᱚ ᱵᱟᱝ ᱦᱩᱭᱩᱜᱼᱟ ᱫᱟᱹᱭ᱾ ᱤᱧ ᱛᱮᱭᱟᱝ ᱫᱚ ᱢᱮᱱᱟᱭ ᱜᱮᱭᱟ᱾ ᱥᱚᱨᱦᱟᱭ ᱪᱟᱸᱫᱚ ᱛᱚ, ᱚᱠᱚᱭ ᱠᱚ ᱥᱟᱶ ᱪᱚᱧ ᱞᱟᱸᱫᱟ ᱧᱚᱜ ᱠᱟᱱᱟ ᱫᱟᱹᱭ᱾ ᱦᱮᱸ ᱫᱟᱹᱭ᱾ ᱤᱧ ᱛᱮᱭᱟᱝ ᱡᱟᱹᱱᱤᱡ ᱦᱤᱡᱩᱜ ᱠᱟᱱᱟ ᱫᱟᱹᱭ᱾ ᱦᱮᱸ, ᱡᱟᱹᱱᱤᱡ ᱠᱷᱟᱱᱮ ᱦᱤᱡᱩᱜ ᱠᱟᱱᱟ᱾ ᱤᱧ ᱛᱮᱭᱟᱝ ᱦᱮᱡ ᱞᱮᱱᱠᱷᱟᱱ ᱪᱮᱫ ᱦᱚᱸ ᱟᱞᱚᱢ ᱢᱮᱛᱟᱭᱟ᱾ ᱟᱞᱚᱢ ᱢᱮᱛᱟᱭᱟ᱾ ᱵᱟᱝ, ᱵᱟᱝ᱾ ᱪᱷᱤ, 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 ᱪᱷᱤ᱾ ᱩᱱ ᱢᱟᱨᱟᱝ ᱵᱟᱹᱞᱛᱤ ᱫᱚ ᱢᱮᱱᱟᱜ ᱟᱠᱟᱫᱟ᱾ ᱟᱢ ᱫᱚ ᱵᱟᱢ ᱧᱮᱞ ᱧᱟᱢ ᱮᱫᱟ? ᱱᱚᱣᱟ ᱛᱟᱞᱟ ᱨᱟᱪᱟ ᱨᱮᱫᱚ ᱪᱮᱫᱟᱜ ᱮᱢ ᱫᱚᱦᱚ ᱟᱠᱟᱫᱟ? ᱱᱚᱣᱟ ᱛᱟᱞᱟ ᱨᱟᱪᱟ ᱨᱮᱫᱚ ᱪᱮᱫᱟᱜ ᱮᱢ ᱫᱚᱦᱚ ᱟᱠᱟᱫᱟ? ᱟᱢ ᱫᱚ ᱦᱟᱺᱰᱤ ᱯᱟᱹᱣᱨᱟᱹ ᱧᱩ ᱟᱠᱟᱫᱟ ᱢᱮᱱᱛᱮ ᱢᱮᱫ ᱨᱮᱦᱚᱸᱢ ᱥᱚᱞᱚᱝ ᱦᱮᱸ, ᱢᱮᱫ ᱨᱮᱫᱚ ᱵᱟᱭ ᱥᱚᱞᱚᱝ ᱠᱟᱹᱣᱱᱤᱭᱟ, ᱢᱮᱫ ᱨᱮᱫᱚ ᱵᱟᱭ ᱥᱚᱞᱚᱝ ᱠᱟᱜ᱾ ᱟᱢ ᱫᱚ ᱦᱟᱺᱰᱤ ᱯᱟᱹᱣᱨᱟᱹ ᱠᱚ ᱮᱢᱟᱢᱟ᱾ ᱪᱮᱫᱟᱜ ᱵᱟᱝ ᱠᱚ ᱤᱢᱟᱹᱧᱟ ᱜᱚ? ᱪᱮᱫᱟᱜ ᱵᱟᱝ ᱠᱚ ᱤᱢᱟᱹᱧᱟ? ᱤᱧ ᱫᱚ ᱱᱚᱣᱟ ᱟᱛᱳ ᱨᱮᱱ ᱡᱟᱶᱟᱭ ᱜᱚᱝᱠᱮ ᱠᱟᱹᱱᱟᱹᱧ, ᱡᱟᱶᱟᱭ ᱜᱚᱝᱠᱮ᱾ ᱦᱚᱞᱟ ᱢᱟᱸᱡᱟᱱ ᱮᱢ ᱩᱰᱩᱠ ᱟᱠᱟᱱᱟ, ᱛᱮᱦᱮᱧ ᱮᱱᱟ ᱚᱲᱟᱜ ᱮᱢ ᱨᱩᱣᱟᱹᱲ ᱦᱤᱡᱩᱜ᱾ ᱮ ᱜᱚ ᱥᱤᱛᱟᱹ ᱱᱟᱞᱟ, ᱟᱸᱡᱚᱢ ᱞᱮᱢ, ᱟᱸᱡᱚᱢ ᱞᱮᱢ, ᱟᱸᱡᱚᱢ ᱞᱮᱢ᱾ ᱩᱱᱤ ᱠᱩᱢᱟᱹᱝ ᱮ ᱧᱟᱢ ᱠᱤᱫᱤᱧᱟ, ᱠᱩᱢᱟᱹᱝ᱾ ᱠᱩᱢᱟᱹᱝ? ᱟᱫᱚ ᱢᱤᱛᱟᱹᱧ ᱠᱟᱱᱟᱭ, "ᱦᱮ ᱡᱟᱶᱟᱭ, ᱪᱚᱞᱚ ᱛᱮᱦᱮᱧ ᱫᱚ ᱦᱚᱯᱚᱱ ᱮᱨᱟᱧ ᱛᱟᱠᱚ ᱥᱮᱫ ᱵᱚᱞᱚ ᱛᱚᱨᱟᱜ ᱢᱮ᱾" ᱟᱨ ᱤᱧ ᱦᱚᱸ ᱠᱩᱢᱟᱹᱝ ᱛᱟᱠᱚ ᱴᱷᱮᱱ ᱵᱚᱞᱚᱭᱮᱱᱟ᱾ ᱟᱫᱚ ᱩᱱᱤ ᱠᱩᱢᱟᱹᱝ ᱦᱚᱯᱚᱱ ᱮᱨᱟ, ᱩᱱᱤ ᱜᱚ ᱡᱟᱦᱟᱸᱭ ᱪᱷᱟᱹᱰᱵᱤ ᱠᱟᱛᱮ ᱢᱮᱱᱟᱭᱟ, ᱪᱷᱟᱹᱰᱵᱤ ᱠᱟᱛᱮ, ᱧᱩᱛᱩᱢ ᱞᱟᱹᱭ ᱛᱟᱭ ᱢᱮᱥᱮ, ᱧᱩᱛᱩᱢ᱾ ᱤᱧ ᱫᱚ ᱵᱟᱹᱧ ᱵᱟᱲᱟᱭᱟ᱾ ᱚ ᱦᱚᱸ, ᱫᱤᱥᱟᱹ ᱠᱟᱹᱧ, ᱫᱤᱥᱟᱹ ᱠᱟᱹᱧ᱾ ᱩᱱᱤ ᱯᱟᱨᱚ, ᱩᱱᱤ ᱯᱟᱨᱚ ᱢᱟᱹᱭ ᱢᱟᱨᱟᱝ ᱩᱛᱟᱹᱨ ᱥᱤᱢ ᱮᱸᱜᱟᱭ ᱜᱚᱡ ᱠᱮᱫᱮᱭᱟ᱾ ᱟᱨᱮ ᱵᱷᱟᱹᱡᱤ ᱠᱮᱫᱮᱭᱟ᱾ ᱦᱮᱸ, ᱫᱚᱢᱮ ᱜᱮ᱾ ᱟᱨ ᱥᱤᱢ ᱮᱸᱜᱟ ᱡᱮᱞ ᱪᱟᱠᱷᱱᱟ ᱟᱨ ᱯᱟᱹᱣᱨᱟᱹ ᱥᱩᱨ ᱟᱫᱤᱧᱟ᱾ ᱟᱨ ᱤᱧ ᱦᱚᱸ ᱫᱚᱢᱮ ᱦᱟᱹᱲᱩᱵ ᱥᱟᱹᱲᱩᱵ ᱤᱧ ᱧᱩ ᱠᱮᱫᱟ᱾ ᱛᱤᱢᱤ ᱨᱟᱪᱟ ᱩᱱ ᱢᱟᱨᱟᱝ ᱧᱤᱫᱟᱹ ᱟᱸᱜᱟᱭᱮᱱᱟ᱾ ᱫᱤᱥᱟᱹ ᱜᱮ ᱵᱟᱹᱧ ᱫᱤᱥᱟᱹ ᱞᱮᱜᱼᱟ᱾ ᱮ ᱜᱚ ᱥᱤᱛᱟᱹ ᱱᱟᱞᱟ, ᱚᱱᱟ ᱠᱚᱫᱚ ᱡᱟᱦᱟᱸ ᱠᱟᱱ ᱜᱮ, ᱫᱮᱱ ᱥᱮ ᱟᱢ ᱫᱚ ᱩᱥᱟᱹᱨᱟ ᱥᱟᱺᱦᱤᱡ 10000 ᱠᱟᱹᱣᱰᱤ ᱤᱢᱟᱹᱧ ᱢᱮ᱾ ᱤᱧᱟᱹᱜ ᱫᱚ ᱠᱟᱹᱣᱰᱤ ᱯᱟᱹᱛᱤ ᱦᱚᱸ ᱵᱟᱹᱱᱩᱜ ᱛᱤᱧᱟ ᱟᱨ ᱮᱢ ᱦᱚᱸ ᱵᱟᱹᱧ ᱮᱢ ᱠᱮᱭᱟ᱾ ᱠᱟᱹᱣᱰᱤ ᱯᱟᱹᱛᱤ ᱵᱟᱹᱱᱩᱜ ᱛᱟᱢᱟ? ᱦᱮᱸ᱾ ᱵᱟᱢ ᱮᱢ ᱫᱟᱲᱮᱭᱟᱹᱧᱟ? ᱮ ᱥᱤᱛᱟᱹ ᱱᱟᱞᱟ, ᱥᱚᱨᱠᱟᱨᱮ ᱪᱟᱵᱟᱭᱮᱱᱟ ᱢᱮᱱᱛᱮ ᱟᱢᱟᱜ ᱵᱮᱝᱠ ᱵᱮᱞᱮᱱᱥ ᱦᱚᱸ ᱪᱟᱵᱟᱭᱮᱱᱟ᱾ ᱪᱟᱵᱟᱭᱮᱱᱟ᱾ ᱱᱤᱛᱚᱜ ᱧᱮᱞ ᱢᱮ ᱜᱚ, ᱱᱤᱛᱚᱜ ᱡᱟᱦᱟᱸ ᱱᱟᱦᱟᱜ ᱱᱟᱣᱟ ᱥᱚᱨᱠᱟᱨᱮ ᱛᱤᱸᱜᱩ ᱟᱠᱟᱱ ᱫᱚ, ᱩᱱᱤ ᱢᱟ 30 ᱥᱟᱭ ᱠᱟᱛᱮ ᱠᱟᱹᱣᱰᱤ ᱮᱢᱟ ᱠᱟᱱ ᱜᱮ ᱪᱟᱸᱫᱚ ᱠᱮ ᱪᱟᱸᱫᱚ᱾ ᱚᱱᱟ ᱱᱤᱭᱮ ᱛᱮᱫᱚ ᱟᱞᱚᱢ ᱵᱷᱟᱹᱵᱤᱛᱚᱜᱼᱟ᱾ ᱟᱢ ᱫᱚ ᱫᱮᱱ ᱥᱮ ᱫᱮᱱ, ᱩᱥᱟᱹᱨᱟ ᱥᱮ ᱠᱟᱹᱣᱰᱤ ᱮᱢᱟ ᱜᱚᱫ᱾ ᱤᱧ ᱫᱚ ᱠᱟᱹᱣᱰᱤ ᱵᱟᱹᱱᱩᱜ ᱛᱤᱧᱟ, ᱟᱨᱦᱚᱸᱧ ᱮᱢ ᱠᱮᱢᱟ᱾ ᱵᱟᱢ ᱮᱢ ᱫᱟᱲᱮᱭᱟᱹᱧᱟ? ᱮᱢᱟᱢᱟ᱾ ᱵᱟᱢ ᱤᱢᱟᱹᱧᱟ? ᱵᱟᱝ᱾ ᱵᱮᱥ, ᱵᱮᱥ, ᱤᱧ ᱢᱮᱛᱟᱢ ᱠᱟᱱᱟ, ᱤᱢᱟᱹᱧᱟᱢ ᱥᱮ ᱵᱟᱝ ᱞᱟᱹᱭ ᱢᱮ᱾ ᱠᱟᱹᱣᱰᱤ ᱯᱟᱹᱛᱤ ᱦᱚᱸᱧ ᱮᱢ ᱠᱮᱢᱟ᱾ ᱤᱢᱟᱹᱧᱟᱢ ᱥᱮ ᱵᱟᱝ ᱞᱟᱹᱭ ᱢᱮ᱾ ᱵᱟᱝ᱾ ᱤᱢᱟᱹᱧᱟᱢ ᱥᱮ ᱵᱟᱝ ᱞᱟᱹᱭ ᱢᱮ᱾ ᱵᱟᱝ᱾ ᱵᱟᱢ ᱤᱢᱟᱹᱧᱟ? ᱵᱟᱢ ᱤᱢᱟᱹᱧᱟ? ᱵᱟᱝ᱾ ᱵᱟᱝ᱾ ᱦᱚᱯᱚᱱ ᱵᱟ! ᱦᱚᱯᱚᱱ ᱵᱟ! ᱩᱥᱟᱹᱨᱟ ᱦᱮᱡ ᱫᱚ ᱦᱚᱯᱚᱱ ᱵᱟ! ᱫᱤᱫᱤ ᱫᱚ ᱫᱟᱞ ᱠᱚ ᱮᱢᱟᱭ ᱠᱟᱱᱟ ᱦᱚᱯᱚᱱ ᱵᱟ! ᱩᱥᱟᱹᱨᱟ ᱦᱮᱡ ᱫᱚ ᱦᱚᱯᱚᱱ ᱵᱟ! ᱡᱟᱶᱟᱭ, ᱱᱚᱣᱟ ᱫᱚ ᱛᱮᱦᱮᱧ ᱪᱮᱫ ᱵᱤᱱ ᱪᱤᱠᱟᱹᱭᱮᱫᱟ ᱡᱟᱶᱟᱭ? ᱱᱚᱣᱟ ᱫᱚ ᱛᱮᱦᱮᱧ ᱪᱮᱫ ᱵᱤᱱ ᱪᱤᱠᱟᱹᱭᱮᱫᱟ? ᱩᱢᱮᱨ ᱢᱟᱨᱟᱝ ᱦᱟᱹᱛᱤ ᱞᱮᱠᱟᱱ ᱥᱟᱹᱨᱤ ᱥᱚᱨᱟ ᱞᱮᱠᱟᱱ ᱫᱤᱱ ᱨᱮ ᱱᱚᱝᱠᱟ ᱠᱟᱹᱭᱡᱟᱹ ᱠᱷᱟᱹᱯᱟᱹᱨᱤ ᱵᱤᱱ ᱮᱦᱚᱵ ᱠᱮᱫᱟ ᱡᱟᱶᱟᱭ᱾ ᱦᱚᱯᱚᱱ ᱮᱨᱟ ᱪᱮᱛᱟᱱ ᱨᱮ ᱛᱤ ᱵᱤᱱ ᱨᱟᱠᱟᱵ ᱠᱮᱫᱟ᱾ ᱱᱚᱝᱠᱟ ᱜᱮ ᱡᱩᱫᱤ ᱫᱤᱱᱟᱹᱢ ᱦᱤᱞᱳᱜ ᱵᱚᱱ ᱠᱟᱹᱭᱡᱟᱹ ᱠᱷᱟᱹᱯᱟᱹᱨᱤᱜᱼᱟ ᱡᱟᱶᱟᱭ, ᱮᱱᱛᱮ ᱠᱷᱟᱱ ᱫᱚ ᱟᱵᱚ ᱨᱤᱞᱟᱹᱢᱟᱞᱟ ᱠᱷᱮᱨᱣᱟᱞ ᱥᱟᱶᱛᱟ ᱥᱚᱢᱟᱡᱽ ᱦᱚᱲ ᱟᱵᱚ ᱪᱮᱫ ᱠᱚ ᱢᱮᱛᱟ ᱵᱚᱱᱟ ᱡᱟᱶᱟᱭ? ᱦᱮᱸ ᱡᱟᱶᱟᱭ, ᱪᱮᱫ ᱠᱚ ᱢᱮᱛᱟ ᱵᱚᱱᱟ ᱡᱟᱶᱟᱭ? ᱦᱚᱲ ᱫᱚ ᱡᱟᱦᱟᱱᱟᱜ ᱫᱚᱠᱚ ᱢᱚᱱᱮ ᱠᱮᱫ, ᱠᱟᱱᱟ ᱱᱚᱣᱟ ᱥᱟᱶᱛᱟ ᱥᱚᱢᱟᱡᱽ ᱨᱮᱫᱚ᱾ ᱟᱹᱞᱤᱧ ᱫᱚ ᱵᱟᱝᱞᱤᱧ ᱠᱩᱥᱤᱭᱟᱜᱼᱟ ᱦᱚᱯᱚᱱ ᱵᱟ, ᱱᱚᱝᱠᱟᱱ ᱥᱟᱶᱛᱟ ᱥᱚᱢᱟᱡᱽ ᱫᱚ ᱵᱟᱝᱞᱤᱧ ᱠᱩᱥᱤᱭᱟᱜᱼᱟ᱾ ᱦᱮᱸ ᱡᱟᱶᱟᱭ᱾ ᱱᱚᱝᱠᱟᱱ ᱥᱟᱶᱛᱟ ᱥᱚᱢᱟᱡᱽ ᱫᱚ ᱟᱹᱰᱤ, ᱱᱚᱣᱟ ᱥᱟᱶᱛᱟ ᱥᱚᱢᱟᱡᱽ ᱨᱮᱱ ᱦᱚᱲ ᱠᱚᱫᱚ ᱠᱚ ᱱᱤᱫᱷᱟᱹᱱ ᱜᱮᱭᱟ᱾ ᱱᱚᱣᱟ ᱥᱟᱶᱛᱟ ᱥᱚᱢᱟᱡᱽ ᱨᱮᱱ ᱦᱚᱲ ᱫᱚ ᱟᱹᱰᱤ ᱠᱚ ᱯᱟᱹᱰᱨᱩ ᱜᱮᱭᱟ᱾ ᱡᱟᱶᱟᱭ, ᱱᱚᱣᱟ ᱥᱟᱶᱛᱟ ᱥᱚᱢᱟᱡᱽ ᱨᱮᱱ ᱦᱚᱲ ᱫᱚ ᱟᱞᱚᱵᱤᱱ ᱛᱟᱞᱚ ᱯᱟᱨᱚᱢ ᱠᱚᱣᱟ ᱡᱟᱶᱟᱭ, ᱟᱞᱚᱵᱤᱱ ᱛᱟᱞᱚ ᱯᱟᱨᱚᱢ ᱠᱚᱣᱟ᱾ ᱪᱮᱫᱟᱜ ᱵᱟᱝᱞᱤᱧ ᱛᱟᱞᱚ ᱯᱟᱨᱚᱢ ᱠᱚᱣᱟ? ᱦᱮᱸ ᱡᱟᱶᱟᱭ᱾ ᱪᱮᱫᱟᱜ ᱵᱟᱝᱞᱤᱧ ᱛᱟᱞᱚ? ᱦᱮᱸ ᱡᱟᱶᱟᱭ᱾ ᱦᱚᱯᱚᱱ ᱵᱟ, ᱟᱹᱵᱤᱱ ᱜᱮᱵᱤᱱ ᱞᱟᱹᱭ ᱞᱮᱭᱟ, ᱟᱞᱮ ᱫᱚ ᱨᱟᱹᱥᱤ ᱵᱟᱹᱥᱤ ᱟᱹᱛᱩ ᱦᱚᱲ᱾ ᱢᱤᱫ ᱢᱟᱹᱡᱷᱤ ᱢᱤᱫ ᱱᱟᱭᱠᱮ᱾ ᱦᱮᱸ ᱡᱟᱶᱟᱭ᱾ ᱩᱠᱩᱨ, ᱩᱠᱩᱨ ᱚᱱᱛᱮ ᱯᱮ ᱥᱟᱶᱛᱟ ᱥᱚᱢᱟᱡᱽ ᱨᱮ ᱥᱮᱨᱣᱟ ᱟᱹᱨᱤ? ᱚᱠᱟᱭᱮᱱ ᱛᱟᱯᱮ ᱞᱟᱹᱭ ᱞᱟᱠᱪᱟᱨ ᱫᱷᱚᱨᱚᱢ ᱠᱚᱨᱚᱢ ᱟᱹᱨᱤᱪᱟᱹᱞᱤ? ᱩᱢᱤᱱ ᱢᱟᱨᱟᱝ ᱦᱟᱹᱛᱤ ᱞᱮᱠᱟᱱ ᱥᱟᱹᱨᱤ ᱥᱚᱦᱨᱟᱭ ᱯᱚᱨᱚᱵᱽ ᱨᱮ ᱢᱤᱫᱴᱟᱝ ᱦᱚᱸ ᱩᱨᱤᱡ ᱠᱷᱩᱱᱴᱟᱹᱣ ᱜᱮ ᱵᱟᱯᱮ ᱛᱚᱯᱮᱫ ᱠᱚᱣᱟ᱾ ᱪᱮᱛᱟᱱ ᱠᱩᱞᱦᱤ ᱞᱟᱛᱟᱨ ᱠᱩᱞᱦᱤ ᱛᱩᱢᱫᱟᱜ ᱴᱟᱢᱟᱠ ᱦᱚᱸ ᱵᱟᱝ ᱥᱟᱰᱮ ᱞᱮᱱ ᱛᱟᱯᱮᱭᱟ᱾ ᱟᱨᱦᱚᱸ ᱵᱮᱱ ᱞᱟᱹᱭᱮᱫ ᱜᱮᱭᱟ ᱦᱚᱯᱚᱱ ᱵᱟ, ᱥᱟᱶᱛᱟ ᱥᱚᱢᱟᱡᱽ ᱨᱮᱭᱟᱜ ᱠᱟᱛᱷᱟ᱾ ᱡᱟᱶᱟᱭ, ᱟᱯᱮ ᱞᱮᱠᱟᱱ ᱦᱟᱨᱟ ᱡᱩᱣᱟᱹᱱ ᱛᱤᱨᱞᱟᱹ ᱦᱚᱯᱚᱱ ᱜᱮᱛᱚ ᱛᱤᱦᱤᱧ ᱦᱟᱱᱟ ᱱᱟᱣᱟ ᱞᱟᱹᱭ ᱠᱟᱛᱮ, ᱠᱟᱹᱣᱰᱤ ᱯᱟᱹᱛᱤ ᱨᱮᱱᱟᱜ ᱞᱳᱵᱷ ᱞᱟᱞᱚᱪ ᱩᱫᱩᱜ ᱠᱟᱛᱮ ᱩᱰᱩᱠ ᱜᱤᱰᱤᱭᱮᱫ ᱵᱟᱯᱮ ᱦᱚᱲ ᱪᱮᱛᱟᱱ ᱦᱚᱲ᱾ ᱟᱯᱮ ᱫᱚ ᱱᱚᱣᱟ ᱥᱟᱶᱛᱟ ᱥᱚᱢᱟᱡᱽ ᱨᱮᱱ ᱥᱟᱶᱛᱟ ᱥᱩᱥᱟᱹᱨᱤᱭᱟᱹ ᱥᱮ ᱟᱯᱮ ᱫᱚ ᱱᱚᱣᱟ ᱥᱟᱶᱛᱟ ᱥᱚᱢᱟᱡᱽ ᱨᱮᱱ ᱥᱟᱶᱛᱟ ᱦᱩᱛᱤ ᱠᱟᱱᱟ? ᱵᱟᱦ, ᱜᱩᱢᱟᱝ ᱵᱟᱦ, ᱵᱟᱦᱨᱮ ᱟᱹᱠᱤᱞ ᱦᱟᱯᱲᱟᱢ ᱨᱮᱱ ᱯᱤᱞᱪᱩ ᱦᱟᱲᱟᱢ ᱦᱚᱯᱚᱱ᱾ ᱱᱚᱜᱼᱚᱭ ᱱᱚᱝᱠᱟ ᱛᱟᱢ ᱱᱚᱣᱟ ᱵᱚᱥᱢᱚᱛᱟ ᱨᱮ ᱢᱟᱹᱱᱢᱤ ᱠᱚ ᱪᱮᱛᱟᱱ ᱨᱮ ᱠᱟᱹᱢᱤ ᱦᱚᱨᱟ᱾ ᱦᱮᱸᱫᱟ ᱠᱩᱢᱟᱹᱝ, ᱡᱟᱦᱟᱸᱭ ᱢᱟᱹᱱᱢᱤ ᱠᱷᱟᱹᱛᱤᱨ ᱱᱚᱣᱟ ᱵᱚᱥᱢᱚᱛᱟᱢ ᱞᱮᱵᱮᱫ ᱟᱠᱟᱫᱟ, ᱡᱟᱦᱟᱸᱭ ᱢᱟᱹᱱᱢᱤ ᱠᱷᱟᱹᱛᱤᱨ ᱱᱚᱣᱟ ᱫᱷᱩᱲᱤ ᱫᱷᱟᱹᱨᱛᱤᱢ ᱠᱚᱭᱚᱜ ᱢᱟᱨᱥᱟᱞ ᱟᱠᱟᱫᱟ, ᱡᱟᱦᱟᱸᱭ ᱢᱟᱹᱱᱢᱤ ᱠᱷᱟᱹᱛᱤᱨ ᱱᱚᱣᱟ ᱞᱮ ᱞᱮᱜᱮᱡ ᱢᱚᱧᱪᱚᱯᱩᱨᱤ ᱨᱮᱢ ᱦᱟᱨᱟ ᱵᱩᱨᱩ ᱟᱠᱟᱱᱟ, ᱱᱩᱭ ᱟᱹᱯᱩᱢ ᱛᱩᱞᱞᱚ ᱦᱚᱧᱦᱟᱨ ᱢᱮ ᱪᱮᱛᱟᱱ ᱨᱮ ᱛᱤᱢ ᱨᱟᱠᱟᱵ ᱞᱟᱹᱜᱤᱫᱚᱜ ᱠᱟᱱᱟ? ᱟᱢ ᱫᱚ ᱢᱟᱹᱱᱢᱤ ᱥᱮ ᱫᱟᱹᱱᱢᱤ ᱠᱟᱱᱟᱢ ᱠᱩᱢᱟᱹᱝ? ᱵᱟᱰᱟᱭ! ᱤᱧᱟᱹᱜ ᱚᱲᱟᱜ ᱨᱮ ᱦᱮᱡ ᱠᱟᱛᱮ ᱤᱧ ᱥᱤᱠᱷᱱᱟᱹᱛ ᱮᱢᱟ ᱫᱚ ᱵᱟᱝ ᱦᱩᱭᱩᱜ ᱛᱟᱢᱟ ᱦᱳ, ᱤᱧ ᱥᱤᱠᱷᱱᱟᱹᱛ ᱮᱢᱟ ᱫᱚ ᱵᱟᱝ ᱦᱩᱭᱩᱜ ᱛᱟᱢᱟ᱾ ᱩᱱᱟᱹᱜ ᱜᱮ ᱡᱩᱫᱤ ᱥᱟᱶᱛᱟᱢ ᱥᱩᱥᱟᱹᱨ ᱠᱮᱭᱟ ᱦᱳ, ᱮᱱᱛᱮ ᱠᱷᱟᱱ ᱪᱮᱫᱟᱜ ᱟᱵᱚᱣᱟᱜ ᱱᱚᱣᱟ ᱥᱟᱶᱛᱟ ᱥᱚᱢᱟᱡᱽ ᱛᱟᱨᱟᱞ ᱵᱟᱛᱟᱞ ᱢᱮᱱᱟᱜ ᱟᱠᱟᱫ ᱜᱮᱭᱟ? ᱦᱤᱨᱤᱡ ᱯᱟᱹᱥᱤᱨ ᱟᱠᱟᱱ ᱢᱟᱱᱣᱟ ᱪᱮᱫᱟᱜ ᱵᱟᱝ ᱯᱮ ᱡᱩᱢᱤᱫ ᱫᱟᱲᱮᱭᱟᱠᱚ ᱠᱟᱱᱟ? ᱩᱱᱟᱹᱜ ᱜᱮ ᱡᱩᱫᱤ ᱥᱟᱶᱛᱟᱢ ᱥᱩᱥᱟᱹᱨ ᱠᱮᱭᱟ ᱦᱳ, ᱮᱱᱛᱮ ᱠᱷᱟᱱ ᱟᱵᱚᱣᱟᱜ ᱱᱚᱣᱟ ᱥᱟᱶᱛᱟ ᱥᱚᱢᱟᱡᱽ ᱨᱮᱭᱟᱜ ᱫᱷᱚᱨᱚᱢ ᱰᱷᱚᱸᱜᱟ, ᱚᱱᱟ ᱚᱜᱚᱢ ᱫᱚᱨᱭᱟ ᱫᱟᱜ ᱥᱮᱫ ᱫᱚ ᱚᱦᱚ ᱯᱮ ᱦᱮᱞᱠᱟᱣ ᱠᱮᱭᱟ ᱦᱳ᱾ ᱟᱢ ᱦᱚᱸ ᱛᱚ ᱦᱟᱸᱥ ᱦᱟᱸᱥᱤᱞ ᱪᱮᱬᱮ ᱵᱤᱞᱤ ᱠᱤᱱ ᱨᱮᱱ ᱢᱟᱹᱱᱢᱤ ᱠᱚᱨᱮᱱ ᱯᱚᱝ ᱯᱚᱝᱲᱟ ᱜᱮ᱾ ᱟᱢᱟᱜ ᱠᱤ ᱵᱟᱹᱱᱩᱜ ᱛᱟᱢᱟ ᱱᱚᱣᱟ ᱥᱟᱶᱛᱟ ᱥᱚᱢᱟᱡᱽ ᱨᱮ ᱦᱚᱠ ᱟᱹᱭᱫᱟᱹᱨ? ᱟᱨ ᱡᱩᱫᱤ ᱱᱚᱣᱟ ᱥᱟᱶᱛᱟ ᱥᱚᱢᱟᱡᱽ ᱨᱮ ᱦᱚᱠ ᱟᱹᱭᱫᱟᱹᱨ ᱵᱟᱹᱱᱩᱜ ᱛᱟᱢᱟ, ᱮᱱᱛᱮ ᱠᱷᱟᱱ ᱤᱧᱤᱧ ᱞᱟᱹᱭᱟᱢ ᱠᱟᱱᱟ ᱠᱩᱢᱟᱹᱝ, ᱱᱚᱣᱟ ᱥᱟᱶᱛᱟ ᱥᱚᱢᱟᱡᱽ ᱨᱮ ᱟᱢᱟᱜ ᱫᱚ ᱡᱚᱱᱚᱢ ᱜᱮ ᱢᱤᱪᱷᱟᱹ ᱜᱮᱭᱟ᱾ ᱠᱩᱢᱟᱹᱝ, ᱮᱱᱛᱮ ᱠᱷᱟᱱ ᱛᱮ ᱪᱮᱫᱟᱜ ᱮᱢ ᱡᱟᱣᱨᱟᱭᱮᱫ ᱠᱚᱣᱟ ᱟᱛᱳ ᱥᱳᱞᱳ ᱟᱱᱟ ᱦᱚᱲ? ᱪᱮᱫᱟᱜ ᱮᱢ ᱫᱩᱲᱩᱵ ᱮᱫ ᱠᱚᱣᱟ? ᱢᱟᱹᱡᱷᱤ, ᱜᱚᱰᱮᱛ, ᱱᱟᱭᱠᱮ, ᱯᱟᱨᱟᱱᱤᱠ, ᱟᱛᱳ ᱢᱚᱬᱮ ᱦᱚᱲ, ᱢᱮᱫ ᱛᱟᱦᱮᱱ ᱛᱮᱢ ᱠᱟᱬᱟᱜ ᱠᱟᱱᱟ᱾ ᱟᱢ ᱞᱮᱠᱟᱱ ᱢᱟᱹᱱᱢᱤ ᱜᱮᱛᱚ ᱦᱳ ᱛᱮᱦᱮᱧ ᱵᱟᱝ ᱯᱮ ᱩᱨᱩᱢ ᱫᱟᱲᱮᱭᱟᱜ ᱠᱟᱱᱟ ᱥᱟᱶᱛᱟ ᱟᱹᱨᱤ, ᱵᱟᱝ ᱯᱮ ᱩᱨᱩᱢ ᱫᱟᱲᱮᱭᱟᱜ ᱠᱟᱱᱟ ᱟᱵᱚᱣᱟᱜ ᱫᱷᱚᱨᱚᱢ ᱟᱹᱨᱤ᱾ ᱱᱚᱝᱠᱟ ᱠᱟᱛᱮ ᱜᱮᱛᱚ ᱦᱳ ᱠᱩᱢᱟᱹᱝ, ᱟᱵᱚ ᱫᱚ ᱱᱚᱣᱟ ᱥᱟᱶᱛᱟ ᱥᱚᱢᱟᱡᱽ ᱨᱮᱭᱟᱜ ᱚᱜᱚᱢ ᱫᱚᱨᱭᱟ ᱫᱟᱜ ᱨᱮᱵᱚᱱ ᱩᱱᱩᱢ ᱟᱫᱚᱜ ᱠᱟᱱᱟ᱾ ᱵᱟᱝᱟ, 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 ᱜᱚᱲᱚᱢ᱾ ᱜᱚᱲᱚᱢ᱾ ᱵᱟᱝ ᱵᱚᱱ ᱩᱱᱩᱢ ᱟᱫᱚᱜᱼᱟ᱾ ᱪᱮᱫᱟᱜ ᱥᱮ ᱟᱵᱚᱨᱮᱱ ᱢᱟ ᱥᱚᱨᱚᱜᱽᱯᱩᱨᱤ ᱨᱮ ᱫᱮᱵ ᱫᱮᱵᱟᱞᱳᱠ ᱠᱚ ᱢᱮᱱᱟᱜ ᱠᱚᱣᱟ᱾ ᱩᱱᱠᱤᱱ ᱥᱚᱨᱚᱜᱽᱯᱩᱨᱤ ᱨᱮᱱ ᱥᱤᱨᱡᱚᱱᱤᱭᱟᱹ ᱴᱷᱟᱹᱠᱩᱨ ᱟᱨ ᱴᱷᱟᱹᱠᱨᱟᱹᱱ, ᱩᱱᱠᱤᱱ ᱜᱮᱛᱚ ᱜᱚᱲᱚᱢ ᱡᱚᱞᱚᱠᱯᱩᱨᱤ ᱪᱮᱛᱟᱱ ᱨᱮ ᱫᱷᱟᱹᱨᱛᱤᱯᱩᱨᱤ ᱠᱤᱱ ᱵᱮᱱᱟᱣ ᱠᱮᱫᱟ᱾ ᱥᱟᱡᱟᱣ ᱠᱮᱫᱟ ᱠᱤᱱ ᱵᱤᱨ ᱵᱩᱨᱩ ᱫᱟᱨᱮ ᱱᱟᱹᱲᱤ ᱪᱮᱬᱮ ᱪᱩᱯᱲᱤ ᱠᱚᱛᱮ ᱵᱮᱱᱟᱣ ᱠᱮᱫ ᱠᱤᱱᱟ ᱠᱤᱱ ᱵᱟᱨᱭᱟ ᱢᱟᱱᱣᱟ᱾ ᱧᱩᱛᱩᱢᱟᱫ ᱠᱤᱱᱟ ᱠᱤᱱ ᱦᱚᱸ ᱯᱤᱞᱪᱩ ᱦᱟᱲᱟᱢ ᱯᱤᱞᱪᱩ ᱵᱩᱲᱦᱤ᱾ ᱫᱤᱥᱚᱢᱟᱫ ᱠᱤᱱᱟ ᱠᱤᱱ ᱦᱚᱸ ᱚᱱᱟ ᱦᱤᱦᱤᱲᱤ ᱯᱤᱯᱤᱲᱤ᱾ ᱩᱱᱠᱤᱱ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱜᱮᱛᱚ ᱜᱚᱲᱚᱢ ᱟᱵᱚ ᱫᱚ ᱥᱟᱭ ᱥᱟᱭ ᱯᱚᱝ ᱯᱚᱝᱲᱟ᱾ ᱮᱱᱛᱮ ᱨᱮᱦᱚᱸ ᱟᱵᱚ ᱠᱚ ᱛᱟᱞᱟᱨᱮ ᱵᱟᱹᱱᱩᱜ ᱟᱱᱟᱝ ᱥᱩᱞᱩᱠ ᱥᱟᱹᱜᱟᱹᱭ, ᱵᱟᱹᱱᱩᱜ ᱟᱱᱟᱝ ᱥᱩᱞᱩᱠ ᱱᱤᱨᱟᱹᱭ᱾ ᱟᱵᱚ ᱢᱩᱫᱽᱨᱮ ᱛᱟᱯᱟᱢ, ᱛᱚᱯᱚᱫ, ᱠᱟᱹᱭᱡᱟᱹ, ᱠᱷᱟᱹᱯᱟᱹᱨᱤ, ᱦᱤᱥᱠᱟᱹ ᱦᱩᱞᱩᱝ ᱛᱮᱜᱮ ᱯᱮᱨᱮᱡ ᱟᱠᱟᱱᱟ ᱱᱚᱣᱟ ᱨᱤᱞᱟᱹᱢᱟᱞᱟ ᱫᱷᱩᱲᱤ ᱫᱷᱟᱹᱨᱛᱤ᱾ ᱟᱨᱦᱚᱸ ᱛᱚ ᱜᱚᱲᱚᱢ, ᱚᱠᱚᱭ ᱠᱚᱫᱚ ᱠᱚ ᱢᱚᱲᱟᱜ ᱠᱟᱱᱟ ᱚᱱᱟ ᱥᱟᱶᱛᱟ ᱟᱹᱨᱤᱪᱟᱹᱞᱤ ᱛᱮ, ᱚᱠᱚᱭ ᱠᱚᱫᱚ ᱠᱚ ᱢᱚᱲᱟᱜ ᱠᱟᱱᱟ ᱚᱱᱟ ᱫᱷᱚᱨᱚᱢ ᱟᱹᱨᱤ ᱛᱮ᱾ ᱚᱱᱟ ᱛᱮᱜᱮ ᱛᱚ ᱱᱩᱱᱟᱹᱜ ᱱᱟᱯᱟᱭ ᱨᱤᱞᱟᱹᱢᱟᱞᱟ ᱥᱟᱶᱛᱟ ᱥᱚᱢᱟᱡᱽ ᱠᱩᱞᱦᱤ ᱫᱷᱩᱲᱤ ᱨᱮ ᱞᱮᱥ ᱞᱚᱢᱵᱚᱰᱚᱜ ᱠᱟᱱ ᱛᱟᱵᱚᱱᱟ᱾ ᱚᱱᱟ ᱛᱮᱜᱮ ᱛᱚ ᱜᱚᱲᱚᱢ, ᱛᱮᱦᱮᱧ ᱜᱟᱨᱡᱟᱣ ᱟᱛᱮ ᱞᱟᱹᱞᱟᱹᱭ ᱥᱟᱱᱟᱧ ᱠᱟᱱᱟ᱾ ᱮᱦᱚ, ᱟᱹᱜᱤᱞ ᱦᱟᱯᱲᱟᱢ ᱠᱚᱨᱮᱱ ᱦᱟᱨᱟ ᱡᱩᱣᱟᱹᱱ ᱢᱟᱹᱭ ᱵᱟᱹᱵᱩ ᱛᱟᱠᱚ, ᱪᱮᱸᱜᱷᱟᱜ ᱯᱮ, ᱪᱮᱸᱜᱷᱟᱜ ᱯᱮ, ᱠᱚᱭᱚᱜ ᱢᱟᱨᱥᱟᱞ ᱯᱮ᱾ ᱦᱟᱱᱮ ᱯᱩᱨᱩᱵ ᱱᱟᱠᱷᱟ ᱨᱮ ᱦᱮᱸᱫᱮ ᱨᱤᱢᱤᱞ ᱦᱚᱭ ᱫᱟᱜ ᱵᱟᱹᱨᱰᱩᱭ ᱜᱩᱨᱞᱟᱹᱣ ᱨᱟᱠᱟᱵ ᱟᱠᱟᱫ, ᱚᱱᱟ ᱫᱚ ᱴᱮᱠᱟᱣ ᱫᱟᱨᱟᱢ ᱛᱮᱜᱮ ᱞᱟᱜᱟᱣ ᱵᱚᱱᱟ᱾ ᱟᱨ ᱡᱩᱫᱤ ᱵᱟᱝ ᱵᱚᱱ ᱴᱮᱠᱟᱣ ᱫᱟᱨᱟᱢ ᱫᱟᱲᱮᱭᱟᱜᱼᱟ, ᱮᱸᱰᱮᱠᱷᱟᱱ ᱚᱱᱟ ᱦᱮᱸᱫᱮ ᱨᱤᱢᱤᱞ ᱦᱚᱭ ᱫᱟᱜ ᱵᱟᱹᱨᱰᱩ ᱛᱮᱜᱮ ᱚᱠᱟ ᱥᱮᱫ ᱪᱚᱵᱚᱱ ᱜᱩᱨᱞᱟᱹᱣ ᱟᱫᱚᱜᱼᱟ᱾ ᱩᱱ ᱫᱚ ᱜᱚᱲᱚᱢ, ᱦᱟᱹᱛᱲᱟᱹᱣ ᱛᱮᱦᱚᱸ ᱵᱟᱵᱚᱱ ᱧᱟᱢ ᱫᱟᱲᱮᱭᱟᱜᱼᱟ ᱟᱵᱚᱣᱟᱜ ᱱᱚᱣᱟ ᱥᱟᱶᱛᱟ ᱟᱹᱨᱤᱪᱟᱹᱞᱤ, ᱦᱟᱹᱛᱲᱟᱹᱣ ᱛᱮᱦᱚᱸ ᱵᱟᱵᱚᱱ ᱧᱟᱢ ᱫᱟᱲᱮᱭᱟᱜᱼᱟ ᱟᱵᱚᱣᱟᱜ ᱱᱚᱣᱟ ᱫᱷᱚᱨᱚᱢ ᱟᱹᱨᱤ᱾ ᱫᱷᱚᱨᱚᱢ ᱟᱹᱨᱤᱪᱟᱹᱞᱤ ᱵᱟᱧᱪᱟᱣ ᱫᱚᱦᱚᱭ ᱞᱟᱹᱜᱤᱫ ᱛᱮᱜᱮ ᱛᱚ ᱜᱚᱲᱚᱢ, ᱟᱵᱚᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱪᱷᱩᱴᱟᱹᱣ ᱟᱠᱟᱱᱟ ᱠᱚ ᱩᱛᱤ ᱥᱩᱛᱤ᱾ ᱞᱟᱹᱲᱦᱟᱹᱭ ᱮᱫᱟ ᱠᱚ ᱪᱮᱛᱟᱱ ᱢᱚᱦᱚᱞ ᱨᱮ, ᱛᱟᱹᱠᱤᱞ ᱛᱟᱨᱠᱚᱭ ᱮᱫᱟ ᱠᱚ ᱯᱟᱨᱞᱟᱢᱮᱱᱴ ᱨᱮ, ᱟᱨ ᱟᱵᱚ ᱠᱷᱟᱱ ᱪᱩᱯᱤ ᱜᱟᱞᱯᱩᱡ ᱠᱟᱛᱮ ᱵᱚᱱ ᱵᱷᱟᱜᱟᱣ ᱵᱚᱞᱚᱱ ᱠᱟᱱᱟ ᱩᱱᱠᱩ ᱵᱷᱟᱜᱟᱣ ᱥᱮᱛᱟ ᱞᱮᱠᱟ᱾ ᱱᱚᱝᱠᱟ ᱠᱟᱛᱮ ᱫᱚ ᱪᱤᱠᱟᱹ ᱞᱮᱠᱟ ᱛᱮᱵᱚᱱ ᱡᱤᱭᱟᱹᱲ ᱫᱚᱦᱚᱭᱟ ᱱᱚᱣᱟ ᱥᱟᱶᱛᱟ ᱥᱚᱢᱟᱡᱽ ᱨᱮᱭᱟᱜ ᱢᱟᱹᱡᱷᱤ ᱟᱹᱨᱤᱪᱟᱹᱞᱤ? ᱦᱮᱸ ᱜᱚᱲᱚᱢ᱾ ᱵᱟᱰᱚᱦᱤ ᱟᱨ ᱢᱟᱹᱡᱷᱤ ᱢᱟᱨᱟᱝᱵᱟ, ᱱᱚᱣᱟ ᱚᱲᱟᱜ ᱨᱮ ᱦᱮᱡ ᱠᱟᱛᱮ ᱱᱩᱱᱟᱹᱜ ᱞᱟᱹᱴᱩ ᱞᱟᱹᱴᱩ ᱞᱮᱠᱪᱟᱨ ᱢᱟᱨᱟᱣ ᱫᱚ ᱵᱟᱝ ᱦᱩᱭᱩᱜ ᱛᱟᱵᱤᱱᱟ ᱢᱟᱨᱟᱝᱵᱟ᱾ ᱱᱩᱱᱟᱹᱜ ᱞᱟᱹᱴᱩ ᱞᱟᱹᱴᱩ ᱞᱮᱠᱪᱟᱨ ᱢᱟᱨᱟᱣ ᱫᱚ ᱵᱟᱝ᱾ ᱡᱟᱶᱟᱭ! ᱱᱚᱣᱟ ᱥᱟᱶᱛᱟ ᱥᱚᱢᱟᱡᱽ ᱞᱚᱣᱟ ᱥᱮ ᱴᱷᱩᱣᱟ, ᱚᱱᱟ ᱫᱚ ᱟᱹᱞᱤᱧ ᱫᱚ ᱟᱞᱚᱵᱤᱱ ᱟᱸᱡᱚᱢ ᱟᱹᱞᱤᱧᱟ᱾ ᱡᱟᱶᱟᱭ! ᱟᱵᱮᱱ ᱫᱚ ᱱᱚᱣᱟ ᱚᱲᱟᱜ ᱠᱷᱚᱱᱟᱜ ᱞᱚᱜᱚᱱ ᱩᱰᱩᱝ ᱜᱚᱫᱚᱜ ᱵᱮᱱ᱾ ᱡᱟᱶᱟᱭ! ᱱᱚᱣᱟ ᱥᱟᱶᱛᱟ ᱥᱟᱶᱛᱟ ᱥᱚᱢᱟᱡᱽ ᱫᱚ ᱟᱹᱞᱤᱧ ᱫᱚ ᱟᱹᱰᱤ ᱜᱮᱞᱤᱧ ᱦᱤᱨᱠᱟᱹᱣᱟ᱾ ᱡᱟᱶᱟᱭ! ᱥᱟᱶᱛᱟ ᱥᱚᱢᱟᱡᱽ ᱫᱚ ᱟᱹᱞᱤᱧ ᱫᱚᱞᱤᱧ ᱡᱟᱶᱟᱭ! ᱱᱚᱣᱟ ᱥᱟᱶᱛᱟ ᱥᱚᱢᱟᱡᱽ ᱨᱮᱱ ᱦᱚᱲ ᱵᱤᱱ ᱨᱟᱹᱜᱤ ᱫᱟᱲᱮᱭᱟᱠᱚᱣᱟ᱾ ᱱᱚᱣᱟ ᱨᱤᱞᱟᱹᱢᱟᱞᱟ ᱥᱟᱶᱛᱟ ᱥᱚᱢᱟᱡᱽ ᱫᱚ ᱟᱞᱚᱵᱤᱱ ᱠᱚᱞᱥᱟ ᱞᱚᱴᱚᱢᱟ᱾ ᱟᱨ ᱵᱟᱠᱷᱟᱱ ᱵᱩᱜᱤᱭᱟᱜ ᱵᱩᱜᱤ ᱵᱟᱝ ᱦᱩᱭᱩᱜᱼᱟ᱾ ᱚᱱᱟ ᱫᱚ ᱟᱹᱞᱤᱧ ᱞᱤᱧ ᱵᱩᱡᱷᱟᱹᱣᱟ, ᱢᱟᱨᱟᱝᱵᱟ᱾ ᱟᱹᱞᱤᱧ ᱞᱤᱧ ᱵᱩᱡᱷᱟᱹᱣᱟ᱾ ᱟᱵᱮᱱ ᱫᱚ ᱞᱚᱜᱚᱱ ᱱᱚᱣᱟ ᱚᱲᱟᱜ ᱠᱷᱚᱱ ᱩᱴᱷᱟᱹᱣ ᱜᱚᱫᱚᱜ ᱵᱮᱱ᱾ ᱟᱨ ᱵᱟᱝᱠᱷᱟᱱ, ᱟᱨ ᱵᱟᱠᱷᱟᱱ, ᱟᱨ ᱵᱟᱠᱷᱟᱱ ᱵᱤᱱ ᱪᱤᱠᱟᱹ ᱞᱤᱧᱟ? ᱪᱤᱠᱟᱹ ᱞᱤᱧᱟ ᱵᱤᱱ? ᱫᱟᱞ ᱛᱚᱞ ᱞᱤᱧᱟ ᱵᱤᱱ ᱥᱮ ᱪᱮᱫ? ᱛᱟᱦᱮᱸ ᱞᱮᱱᱠᱷᱟᱱ ᱫᱚ ᱢᱟᱨᱟᱝᱵᱟ, ᱛᱟᱹᱭ ᱜᱮᱞᱤᱧ ᱠᱚᱨᱟᱣᱟ᱾ ᱡᱟᱶᱟᱭ! ᱱᱚᱣᱟ ᱥᱟᱶᱛᱟ ᱥᱚᱢᱟᱡᱽ ᱨᱮ ᱱᱚᱝᱠᱟ ᱫᱚ ᱟᱞᱚᱵᱤᱱ ᱨᱚᱲᱟ, ᱱᱚᱝᱠᱟ ᱫᱚ ᱟᱞᱚᱵᱤᱱ ᱠᱚᱞᱥᱟ ᱢᱟᱸᱜᱟᱞ ᱞᱮᱭᱟ᱾ ᱟᱹᱞᱤᱧ ᱫᱚ ᱱᱚᱣᱟ ᱟᱛᱳ ᱨᱮᱱ, ᱱᱚᱣᱟ ᱟᱛᱳ ᱨᱮᱱ ᱟᱹᱞᱤᱧ ᱫᱚ ᱢᱟᱹᱡᱷᱤ ᱠᱟᱱᱟᱞᱤᱧ, ᱢᱟᱹᱡᱷᱤ᱾ ᱢᱟᱹᱡᱷᱤ᱾ ᱟᱹᱞᱤᱧᱟᱜ ᱠᱟᱛᱷᱟ ᱛᱮ ᱱᱚᱣᱟ ᱟᱛᱳ ᱥᱳᱞᱳ ᱟᱱᱟ ᱦᱚᱲ ᱠᱚ ᱫᱩᱲᱩᱵ ᱛᱤᱸᱜᱩᱱ ᱠᱟᱱᱟ᱾ ᱟᱹᱞᱤᱧᱟᱜ ᱠᱟᱛᱷᱟ ᱛᱮ ᱱᱚᱣᱟ ᱟᱛᱳ ᱫᱤᱥᱚᱢ ᱪᱟᱞᱟᱜ ᱠᱟᱱᱟ᱾ ᱟᱹᱵᱤᱱ ᱫᱚ ᱪᱮᱫ ᱵᱤᱱ ᱵᱷᱟᱹᱵᱤ ᱠᱟᱫᱟ, ᱪᱮᱫ? ᱟᱸᱡᱚᱢ ᱠᱮᱫᱟᱢ ᱛᱚ ᱥᱟᱶᱛᱟ ᱵᱚᱠᱚᱧ? ᱦᱮᱸ᱾ ᱟᱢᱟᱜ ᱚᱲᱟᱜ ᱨᱮ ᱦᱮᱡ ᱠᱟᱛᱮ ᱛᱮᱦᱮᱧ ᱟᱹᱞᱤᱧᱟᱜ ᱚᱯᱚᱢᱟᱱ ᱠᱮᱫ ᱞᱤᱧᱟ᱾ ᱟᱹᱞᱤᱧᱟᱜ ᱞᱟᱜᱟ ᱩᱰᱩᱠ ᱠᱮᱫ ᱞᱤᱧᱟ᱾ ᱞᱟᱜᱟ ᱩᱰᱩᱠ ᱵᱟᱝ, ᱵᱟᱝ ᱠᱷᱟᱱ ᱪᱟᱵᱤᱱᱟ ᱢᱟᱨᱟᱝᱵᱟ᱾ ᱟᱵᱮᱱ ᱜᱮ ᱛᱚᱵᱮᱱ ᱦᱩᱭᱩᱜ ᱠᱟᱱᱟ ᱱᱚᱣᱟ ᱥᱟᱶᱛᱟ ᱥᱚᱢᱟᱡᱽ ᱨᱮᱱ ᱥᱟᱜᱟᱲ ᱜᱟᱹᱰᱤ᱾ ᱟᱵᱮᱱ ᱫᱚ ᱩᱴᱷᱟᱹᱣ ᱜᱚᱫᱚᱜ ᱵᱮᱱ, ᱩᱴᱷᱟᱹᱣ ᱜᱚᱫᱚᱜ ᱵᱮᱱ, ᱢᱮᱛᱟᱢ ᱠᱟᱱᱟ, ᱩᱴᱷᱟᱹᱣ ᱜᱚᱫᱚᱜ ᱵᱮᱱ᱾ ᱴᱷᱤᱠ ᱜᱮᱭᱟ ᱥᱟᱶᱛᱟ ᱵᱚᱠᱚᱧ᱾ ᱦᱮᱸ, ᱨᱩᱢᱟᱹᱭ ᱫᱟᱫᱟ᱾ ᱪᱟᱞᱟᱜ ᱠᱟᱱᱟᱞᱤᱧ᱾ ᱦᱮᱸ, ᱨᱩᱢᱟᱹᱭ ᱫᱟᱫᱟ᱾ ᱪᱟᱞᱟᱜ ᱢᱟᱲᱟᱝ ᱨᱮ ᱟᱸᱡᱚᱢ ᱫᱚᱦᱚ ᱠᱟᱜ ᱢᱮ᱾ ᱛᱮᱦᱮᱧ ᱠᱷᱚᱱ ᱫᱚ ᱟᱯᱮ ᱦᱚᱸ ᱟᱯᱮ ᱞᱮᱠᱟ ᱛᱟᱦᱮᱱ ᱯᱮ᱾ ᱟᱯᱮᱭᱟᱜ ᱡᱟᱦᱟᱱᱟᱜ ᱠᱟᱹᱢᱤ ᱦᱚᱨᱟ ᱨᱮᱜᱮ ᱟᱞᱮ ᱟᱛᱳ ᱥᱳᱞᱳ ᱟᱱᱟ ᱦᱚᱲ ᱵᱟᱝᱞᱮ ᱫᱩᱲᱩᱵ ᱛᱤᱸᱜᱩᱱᱟ᱾ ᱦᱮᱸ, ᱨᱩᱢᱟᱹᱭ ᱫᱟᱫᱟ᱾ ᱫᱮᱠᱷᱤᱧ ᱧᱮᱞ ᱫᱟ ᱪᱤᱠᱟᱹ ᱠᱟᱛᱮ ᱟᱯᱮ ᱟᱯᱮᱭᱟᱜ ᱠᱟᱹᱢᱤ ᱦᱚᱨᱟ ᱯᱮ ᱯᱟᱨᱚᱢ ᱫᱟ᱾ ᱪᱚᱞᱚ ᱜᱚᱲᱚᱢ, ᱪᱚᱞᱚ᱾ ᱦᱮᱸ, ᱜᱚᱲᱚᱢ, ᱪᱚᱞᱚ᱾ ᱛᱮᱦᱮᱧ ᱜᱮ ᱪᱟᱞᱟᱣ ᱠᱟᱛᱮ ᱟᱛᱳ ᱥᱳᱞᱳ ᱦᱚᱲ ᱞᱟᱝ ᱫᱩᱲᱩᱵ ᱠᱚᱣᱟ᱾ ᱱᱚᱣᱟ ᱛᱮᱦᱮᱧ ᱜᱚᱞᱯᱷᱚ ᱜᱚᱴᱟᱭ ᱛᱮᱜᱮ ᱦᱩᱭᱩᱜᱼᱟ᱾ ᱜᱚᱞᱯᱷᱚ ᱜᱚᱴᱟᱭ ᱛᱮᱜᱮ ᱦᱩᱭᱩᱜᱼᱟ᱾ ᱱᱩᱱᱟᱹᱜ ᱢᱟᱨᱟᱝ ᱚᱯᱚᱢᱟᱱ, ᱠᱳᱱᱳ ᱠᱟᱛᱷᱟ ᱵᱟᱹᱧ ᱟᱸᱡᱚᱢᱟ᱾ ᱤᱧᱟᱹᱜ ᱠᱟᱹᱴᱤᱡ ᱠᱟᱛᱷᱟ ᱟᱸᱡᱚᱢ ᱛᱤᱧ ᱵᱤᱱ᱾ ᱛᱮᱦᱮᱧ ᱡᱟᱶᱟᱭ ᱜᱚᱢᱠᱮᱭᱟᱜ ᱠᱟᱛᱷᱟ ᱛᱮᱫᱚ ᱟᱞᱚᱵᱤᱱ ᱟᱹᱲᱤᱥ ᱵᱮᱡᱟᱨᱚᱜᱼᱟ᱾ ᱛᱮᱦᱮᱧ ᱟᱛᱳ ᱥᱳᱞᱳ ᱟᱱᱟ ᱦᱚᱲ ᱵᱟᱝᱠᱷᱟᱱ ᱛᱟᱦᱮᱱᱟᱞᱮ ᱪᱤᱠᱟᱹᱛᱮ? ᱛᱮᱦᱮᱧ ᱱᱚᱣᱟ ᱡᱟᱶᱟᱭ ᱜᱚᱢᱠᱮᱭᱟᱜ ᱠᱟᱛᱷᱟ ᱛᱮᱫᱚ ᱟᱞᱚᱵᱤᱱ ᱟᱹᱲᱤᱥ ᱵᱮᱡᱟᱨᱚᱜᱼᱟ᱾ ᱵᱟᱰᱚᱦᱤ ᱜᱚᱲᱚᱢ, ᱵᱟᱝᱟ, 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 ᱠᱳᱱᱳ ᱠᱟᱛᱷᱟ ᱵᱟᱹᱧ ᱟᱸᱡᱚᱢ ᱫᱟᱲᱮ ᱠᱮᱭᱟ᱾ ᱟᱢᱟᱜ ᱢᱮᱫ ᱥᱟᱢᱟᱝ ᱨᱮ, ᱟᱢᱟᱜ ᱢᱮᱫ ᱥᱟᱢᱟᱝ ᱨᱮ, ᱦᱳᱭ, ᱡᱟᱶᱟᱭ ᱜᱚᱢᱠᱮ ᱴᱷᱮᱱᱮᱢ ᱠᱚᱞᱥᱟ ᱢᱟᱸᱜᱟᱞ ᱦᱚᱪᱚ ᱠᱮᱫ ᱞᱤᱧᱟ᱾ ᱟᱹᱞᱤᱧ ᱫᱚ ᱢᱤᱫ ᱜᱷᱟᱹᱲᱤᱡ ᱦᱚᱸ ᱵᱟᱹᱞᱤᱧ ᱛᱟᱦᱮᱱᱟ᱾ ᱪᱚᱞᱚ᱾ ᱦᱟᱯᱮ ᱠᱟᱹᱴᱤᱡ ᱠᱟᱛᱷᱟ ᱟᱸᱡᱚᱢ ᱵᱤᱱ᱾ ᱦᱟᱯᱮ ᱠᱟᱹᱴᱤᱡ ᱠᱟᱛᱷᱟ ᱟᱸᱡᱚᱢ ᱵᱤᱱ᱾ ᱡᱟᱶᱟᱭ, ᱱᱚᱣᱟ ᱫᱚ ᱛᱮᱦᱮᱧ ᱪᱮᱫ ᱵᱤᱱ ᱪᱤᱠᱟᱹ ᱠᱮᱫᱟ ᱡᱟᱶᱟᱭ? ᱱᱚᱣᱟ ᱫᱚ ᱛᱮᱦᱮᱧ ᱪᱮᱫ ᱵᱤᱱ ᱪᱤᱠᱟᱹ ᱠᱮᱫᱟ? ᱱᱚᱣᱟ ᱚᱲᱟᱜ ᱠᱷᱚᱱᱟᱜ ᱢᱟᱹᱱᱟᱱ ᱢᱟᱹᱡᱷᱤ, ᱚᱲᱟᱜ ᱠᱷᱚᱱ ᱵᱤᱱ ᱞᱟᱜᱟ ᱩᱰᱩᱠ ᱠᱮᱫᱮᱭᱟ ᱡᱟᱶᱟᱭ᱾ ᱦᱮᱸ ᱡᱟᱶᱟᱭ᱾ ᱞᱟᱜᱟ ᱩᱰᱩᱝ ᱠᱟᱜ ᱠᱟᱱᱟᱞᱤᱧ, ᱵᱷᱟᱜᱮ ᱠᱟᱜ ᱠᱟᱱᱟᱞᱤᱧ᱾ ᱱᱚᱝᱠᱟᱱ ᱟᱛᱳ ᱥᱟᱞᱟᱜ ᱢᱟᱹᱱᱢᱤ ᱠᱚᱫᱚ ᱟᱹᱞᱤᱧ ᱨᱮᱱ ᱫᱚ ᱞᱟᱹᱠᱛᱤ ᱵᱟᱹᱱᱩᱜ ᱠᱚ ᱛᱟᱹᱞᱤᱧᱟ ᱦᱚᱯᱚᱱ ᱵᱟ, ᱞᱟᱹᱠᱛᱤ ᱵᱟᱹᱱᱩᱜ᱾ ᱡᱟᱶᱟᱭ, ᱟᱹᱵᱤᱱ ᱨᱮᱱ ᱞᱟᱹᱠᱛᱤ ᱵᱟᱹᱱᱩᱜ ᱠᱚ ᱨᱮᱦᱚᱸ ᱟᱹᱞᱤᱧ ᱨᱮᱱ ᱫᱚ ᱞᱟᱹᱠᱛᱤ ᱢᱮᱱᱟᱜ ᱠᱚᱣᱟ ᱡᱟᱶᱟᱭ᱾ ᱪᱮᱫᱟᱜ ᱥᱮ ᱪᱷᱩᱛ, ᱪᱷᱟᱹᱴᱭᱟᱹᱨ, ᱵᱷᱟᱸᱰᱟᱱ, ᱵᱟᱯᱞᱟ ᱠᱟᱹᱢᱤ ᱟᱛᱳ ᱥᱳᱞᱳ ᱟᱱᱟ ᱦᱚᱲ ᱵᱟᱝ ᱠᱚ ᱛᱟᱦᱮᱸ ᱞᱮᱱᱠᱷᱟᱱ ᱚᱠᱟ ᱠᱟᱹᱢᱤ ᱜᱮ ᱵᱟᱝ ᱯᱟᱨᱚᱢᱚᱜᱼᱟ᱾ ᱪᱮᱫᱟᱜ ᱥᱮ ᱟᱢ ᱵᱟᱵᱟ ᱛᱟᱠᱚ ᱢᱟ ᱥᱳᱞᱳ ᱟᱱᱟ ᱠᱷᱚᱱ ᱵᱷᱮᱜᱟᱨ ᱨᱮ ᱢᱮᱱᱟᱜ ᱠᱚᱣᱟ᱾ ᱦᱚᱯᱚᱱ ᱵᱟ! ᱦᱮᱸ ᱡᱟᱶᱟᱭ, ᱮᱱᱛᱮ ᱠᱷᱟᱱ ᱟᱛᱳ ᱥᱳᱞᱳ ᱥᱟᱶᱛᱟ ᱥᱚᱢᱟᱡᱽ ᱨᱮᱱᱟᱜ ᱠᱟᱛᱷᱟ ᱫᱚ ᱵᱩᱡᱷᱟᱹᱣ ᱫᱟᱲᱮᱭᱟᱜᱼᱟ ᱵᱤᱱ ᱪᱤᱠᱟᱹᱛᱮ? ᱦᱚᱯᱚᱱ ᱵᱟ! ᱟᱯᱮ ᱞᱮᱠᱟᱱ ᱢᱟᱹᱱᱢᱤ ᱠᱷᱟᱹᱛᱤᱨ ᱜᱮ ᱛᱚ ᱛᱮᱦᱮᱧ ᱢᱤᱫᱴᱟᱝ ᱢᱤᱫᱴᱟᱝ ᱟᱛᱳ ᱨᱮ ᱵᱟᱨᱭᱟ ᱯᱮᱭᱟ ᱠᱟᱛᱮ ᱢᱟᱹᱡᱷᱤ ᱠᱚ ᱛᱤᱸᱜᱩᱱ ᱠᱟᱱᱟ ᱡᱟᱶᱟᱭ᱾ ᱢᱟᱹᱡᱷᱤ ᱠᱚ ᱛᱤᱸᱜᱩᱱ ᱟᱨ ᱯᱟᱨᱜᱟᱱᱟ ᱠᱚ ᱛᱤᱸᱜᱩᱱ, ᱚᱱᱟ ᱧᱮᱧᱮᱞ ᱫᱚ ᱵᱟᱝ ᱠᱚ ᱞᱮᱠᱷᱟ ᱵᱤᱱᱟ ᱦᱚᱯᱚᱱ ᱵᱟ᱾ ᱟᱹᱵᱤᱱ ᱫᱚ ᱚᱠᱟ ᱦᱚᱸ ᱵᱟᱝ ᱠᱚ ᱞᱮᱠᱷᱟ ᱵᱤᱱᱟ᱾ ᱟᱹᱞᱤᱧ ᱚᱠᱟ ᱠᱟᱛᱷᱟ ᱞᱤᱧ ᱢᱮᱱ ᱞᱟᱹᱜᱤᱫᱚᱜ ᱠᱟᱱᱟ, ᱚᱱᱟ ᱵᱷᱟᱜᱮ ᱴᱷᱤᱠ ᱟᱸᱡᱚᱢ ᱫᱚᱦᱚ ᱠᱟᱜ ᱵᱮᱱ᱾ ᱦᱮᱸ ᱡᱟᱶᱟᱭ᱾ ᱦᱚᱯᱚᱱ ᱵᱟ, ᱦᱚᱯᱚᱱ ᱮᱨᱟ᱾ ᱠᱟᱛᱷᱟ ᱠᱟᱛᱷᱟᱭ ᱢᱮᱛᱟᱢ ᱠᱟᱱᱟ᱾ ᱦᱳᱭ᱾ ᱦᱚᱯᱚᱱ ᱵᱟ ᱫᱚ ᱟᱹᱰᱤ ᱵᱷᱟᱜᱮ ᱠᱟᱛᱷᱟᱭ ᱨᱚᱲᱮᱫ ᱵᱟᱠᱷᱟᱡ, ᱟᱹᱰᱤ ᱵᱷᱟᱜᱮ ᱠᱟᱛᱷᱟᱭ ᱨᱚᱲᱮᱜᱼᱟ᱾ ᱦᱚᱯᱚᱱ ᱵᱟ᱾ ᱦᱮᱸ ᱡᱟᱶᱟᱭ᱾ ᱟᱹᱞᱤᱧ ᱫᱚ ᱪᱮᱫ ᱞᱤᱧ ᱞᱟᱹᱭᱮᱜᱼᱟ? ᱦᱚᱯᱚᱱ ᱮᱨᱟ ᱩᱥᱟᱹᱨᱟ ᱥᱟᱺᱦᱤᱡ 10000 ᱠᱟᱹᱣᱰᱤ ᱮᱢᱟ ᱢᱮᱛᱟᱭ ᱵᱮᱱ, ᱟᱨ ᱵᱟᱝᱠᱷᱟᱱ ᱡᱚᱛᱚ ᱫᱤᱱ ᱟᱹᱞᱤᱧ ᱫᱚ ᱠᱟᱹᱣᱰᱤ ᱯᱟᱹᱛᱤ ᱵᱟᱝ ᱯᱮ ᱮᱢᱟ ᱞᱤᱧᱟ, ᱩᱢᱤᱱ ᱫᱤᱱ ᱫᱚ ᱱᱚᱣᱟ ᱚᱲᱟᱜ ᱠᱷᱚᱱ ᱫᱚ ᱵᱟᱝ ᱞᱤᱧ ᱩᱰᱩᱝᱚᱜᱼᱟ᱾ ᱦᱚᱯᱚᱱ ᱵᱟ, ᱦᱮᱸ ᱡᱟᱶᱟᱭ᱾ ᱟᱹᱵᱤᱱ ᱜᱮ ᱛᱚᱵᱤᱱ ᱞᱟᱹᱭ ᱞᱮᱜᱼᱟ, ᱦᱚᱯᱚᱱ ᱮᱨᱟᱧ ᱡᱩᱫᱤ ᱵᱤᱱ ᱵᱟᱯᱞᱟᱭᱮᱭᱟ, ᱠᱟᱹᱣᱰᱤ ᱯᱟᱹᱛᱤ ᱦᱟᱥᱟ ᱡᱟᱭᱜᱟ ᱥᱟᱱᱟᱢᱟᱜ ᱞᱤᱧ ᱚᱞ ᱟᱵᱮᱱᱟ᱾ ᱩᱠᱩᱨ, ᱩᱠᱩᱨ ᱱᱤᱛᱚᱜ ᱦᱟᱹᱵᱤᱡ ᱛᱮ ᱢᱤᱫ ᱠᱟᱴᱷᱟ ᱦᱚᱸ ᱵᱟᱝ ᱵᱤᱱ ᱮᱢᱟᱜ ᱞᱤᱧ ᱫᱟ᱾ ᱦᱚᱯᱚᱱ ᱵᱟ, ᱟᱸᱡᱚᱢ ᱫᱚᱦᱚ ᱠᱟᱜ ᱵᱮᱱ᱾ ᱦᱮᱸ ᱡᱟᱶᱟᱭ᱾ ᱛᱤᱢᱤᱱ ᱫᱤᱱ ᱟᱹᱞᱤᱧ ᱧᱩᱛᱩᱢ ᱛᱮ ᱦᱟᱥᱟ ᱡᱟᱭᱜᱟ ᱠᱟᱹᱣᱰᱤ ᱯᱟᱹᱛᱤ ᱵᱟᱝ ᱯᱮ ᱚᱞ ᱟᱹᱞᱤᱧᱟ, ᱩᱢᱤᱱ ᱫᱤᱱ ᱫᱚ ᱧᱩ ᱦᱟᱺᱰᱤ ᱧᱩ ᱯᱟᱹᱣᱨᱟᱹ ᱞᱮᱛᱟᱲ ᱜᱮ ᱠᱟᱹᱭᱡᱟᱹ ᱠᱷᱟᱹᱯᱟᱹᱨᱤ ᱛᱟᱦᱮᱱᱟ ᱦᱚᱯᱚᱱ ᱵᱟ, ᱞᱮᱛᱟᱲ ᱜᱮ ᱠᱟᱹᱭᱡᱟᱹ ᱠᱷᱟᱹᱯᱟᱹᱨᱤ ᱛᱟᱦᱮᱱᱟ᱾ ᱥᱤᱛᱟᱹ ᱱᱟᱞᱟ, ᱮᱱᱦᱤ ᱫᱚᱧ ᱢᱮᱛᱟᱢ ᱠᱟᱱᱟ, ᱞᱚᱜᱚᱱ ᱟᱢ ᱫᱚ ᱠᱟᱹᱣᱰᱤ ᱮᱢ ᱜᱚᱫᱟᱹᱧ ᱢᱮ, ᱞᱚᱜᱚᱱ ᱤᱢᱟᱹᱧ ᱢᱮ ᱫᱮᱱ᱾ ᱤᱧ ᱫᱚ ᱟᱫᱚ ᱚᱠᱚᱭᱟᱜ ᱠᱟᱛᱷᱟ ᱦᱚᱸ ᱵᱟᱹᱧ ᱟᱸᱡᱚᱢᱟ᱾ ᱠᱷᱟᱹᱛᱤᱨ ᱡᱚᱠᱷᱚᱱ ᱠᱮᱞᱮ ᱠᱮᱪᱮ ᱥᱚᱝᱥᱟᱨ ᱚᱥᱟᱱᱛᱤᱢ ᱨᱟᱠᱟᱵ ᱟᱠᱟᱫᱟ, ᱦᱟᱯᱮ ᱠᱟᱹᱣᱰᱤ ᱜᱤᱧ ᱟᱹᱜᱩᱣᱟᱢ᱾ ᱦᱮᱸ, ᱫᱚ ᱟᱹᱜᱩᱧ ᱢᱮ ᱫᱚ᱾ ᱫᱚ, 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 ᱟᱢ ᱫᱚ ᱟᱹᱜᱩᱧ ᱢᱮ ᱫᱚ᱾ ᱮ ᱜᱮ ᱥᱤᱛᱟᱹ ᱱᱟᱞᱟ, ᱮᱱᱟᱝ ᱨᱮᱜᱮ ᱡᱩᱫᱤ ᱱᱚᱣᱟ ᱠᱟᱛᱷᱟᱢ ᱢᱮᱱ ᱠᱮᱭᱟ, ᱮᱱᱛᱮ ᱠᱷᱟᱱ ᱤᱧ ᱫᱚ ᱱᱚᱣᱟ ᱚᱲᱟᱜ ᱠᱷᱚᱱᱟᱜ ᱢᱟᱹᱱ ᱢᱟᱹᱡᱷᱤ ᱦᱚᱲ ᱦᱚᱸ ᱵᱟᱝ ᱤᱧ ᱞᱟᱜᱟ ᱩᱰᱩᱝ ᱠᱮᱠᱤᱱᱟ᱾ ᱡᱚᱛᱚ ᱥᱚᱵ ᱤᱧᱟᱹᱜ ᱵᱚᱦᱚᱜ ᱜᱮᱵᱮᱱ ᱵᱟᱹᱲᱤᱡ ᱪᱟᱵᱟ ᱠᱮᱫᱟ, ᱵᱚᱦᱚᱜ ᱜᱮᱵᱮᱱ ᱵᱟᱹᱲᱤᱡ ᱪᱟᱵᱟ ᱠᱮᱫᱟ᱾ ᱦᱳᱭ, ᱫᱟᱜ, ᱫᱟᱜ, ᱫᱟᱜ᱾ ᱟᱨ ᱚᱠᱟ ᱥᱮᱫ ᱪᱟᱞᱟᱜ ᱥᱟᱱᱟᱭᱮᱫ ᱢᱮᱭᱟ, ᱟᱢ ᱫᱚ ᱚᱱᱛᱮ ᱜᱮ ᱩᱰᱩᱠ ᱪᱟᱞᱟᱜ ᱢᱮ᱾ ᱡᱟᱦᱟᱸ ᱛᱮᱜᱮ ᱢᱮᱫ ᱞᱩᱛᱩᱨ ᱪᱟᱞᱟᱜ ᱛᱟᱢᱟ, ᱚᱱᱛᱮ ᱜᱮ ᱩᱰᱩᱠ ᱪᱟᱞᱟᱜ ᱢᱮ ᱱᱤᱛᱚᱜ᱾ ᱪᱮᱫ? ᱪᱮᱫ ᱮᱢ ᱞᱟᱹᱭ ᱠᱮᱫᱟ? ᱵᱟᱝ, ᱵᱟᱝ, ᱪᱮᱫ ᱮᱢ ᱞᱟᱹᱭ ᱠᱮᱫᱟ? ᱚᱰᱚᱝ ᱪᱟᱞᱟᱜ ᱤᱧ? ᱦᱮᱸ᱾ ᱪᱮᱫ ᱱᱟᱞᱟ? ᱤᱧ ᱫᱚ ᱛᱤᱥ ᱨᱮ ᱵᱟᱹᱧ ᱚᱰᱚᱝᱚᱜᱼᱟ, ᱛᱤᱥ ᱨᱮ ᱵᱟᱹᱧ ᱚᱰᱚᱝᱚᱜᱼᱟ᱾ ᱤᱧ ᱫᱚ ᱛᱤᱥ ᱨᱮ ᱵᱟᱹᱧ ᱚᱰᱚᱝᱚᱜᱼᱟ, ᱚᱱᱟ ᱫᱚ ᱵᱟᱲᱟᱭ ᱫᱚᱦᱚ ᱠᱟᱜ ᱢᱮ᱾ ᱤᱧ ᱫᱚ ᱦᱚᱯᱚᱱ ᱵᱟ, ᱟᱹᱞᱤᱧ ᱫᱚ ᱦᱟᱱᱟ ᱴᱚᱞᱟ ᱥᱮᱫ ᱡᱟᱞᱮ ᱞᱤᱧ ᱚᱰᱚᱝ ᱞᱮᱱ ᱜᱮ, ᱡᱟᱞᱮ᱾ ᱡᱷᱚᱛᱚ ᱥᱚᱵ ᱤᱧᱟᱹᱜ ᱵᱚᱦᱚᱜ ᱜᱮᱵᱮᱱ ᱵᱟᱹᱲᱤᱡ ᱪᱟᱵᱟ ᱠᱮᱫᱟ, ᱵᱚᱦᱚᱜ ᱜᱮ᱾ ᱩᱢᱤᱱᱤ ᱢᱟᱨᱟᱝ ᱥᱟᱹᱨᱤ ᱥᱩᱨᱟᱭ ᱪᱟᱞᱟᱜ ᱠᱟᱱᱟ ᱫᱟᱹᱭᱱᱟ ᱫᱟᱹᱭ᱾ ᱩᱢᱤᱱᱤ ᱢᱟᱨᱟᱝ ᱥᱟᱹᱨᱤ ᱥᱩᱨᱟᱭ ᱪᱟᱞᱟᱜ ᱠᱟᱱᱟ ᱫᱟᱹᱭᱱᱟ ᱫᱟᱹᱭ᱾ ᱟᱹᱛᱤ ᱞᱮᱠᱟᱱ ᱥᱚᱨᱦᱟᱭ ᱫᱟᱹᱭᱱᱟ ᱯᱟᱨᱚᱢ ᱪᱟᱞᱟᱜ ᱠᱟᱱᱟ᱾ ᱦᱮ ᱡᱟᱶᱟᱭ᱾ ᱡᱟᱶᱟᱭ᱾ ᱦᱚᱯᱚᱱ ᱵᱟ᱾ ᱦᱟᱯᱮ ᱛᱤᱸᱜᱩ ᱞᱮᱱ ᱢᱮ ᱡᱟᱶᱟᱭ᱾ ᱦᱚᱯᱚᱱ ᱵᱟ᱾ ᱦᱮ ᱵᱤᱴᱤ᱾ ᱪᱟᱞᱟᱣ ᱦᱚᱪᱚᱣᱟᱭ ᱢᱮ ᱦᱚᱯᱚᱱ ᱵᱟ᱾ ᱦᱮ ᱵᱤᱴᱤ᱾ ᱪᱟᱞᱟᱣ ᱦᱚᱪᱚᱣᱟᱭ ᱢᱮ᱾ ᱦᱮ ᱵᱤᱴᱤ᱾ ᱱᱩᱭ ᱫᱚ ᱤᱧ ᱨᱮᱱ ᱫᱚ ᱡᱟᱶᱟᱭ ᱜᱚᱢᱠᱮ ᱠᱟᱱ ᱫᱚᱭ᱾ ᱦᱚᱯᱚᱱ ᱵᱟ᱾ ᱡᱟᱶᱟᱭ ᱜᱚᱢᱠᱮ ᱠᱟᱱ ᱫᱚᱭ᱾ ᱟᱢ ᱨᱮᱱ ᱫᱚ ᱪᱷᱟᱛᱟ ᱫᱟᱨᱮ ᱠᱟᱱᱟᱭ ᱭᱩ᱾ ᱪᱷᱟᱛᱟ ᱫᱟᱨᱮ ᱠᱟᱱᱟᱭ᱾ ᱫᱟᱨᱮ ᱡᱟᱹᱯᱩᱫ ᱨᱮ ᱦᱚᱯᱚᱱ ᱵᱟ᱾ ᱪᱷᱟᱛᱟ ᱫᱟᱨᱮ ᱞᱮᱠᱟᱭ ᱩᱢᱩᱞ ᱠᱟᱢᱟᱭ ᱭᱩ᱾ ᱦᱮ ᱵᱤᱴᱤ, ᱱᱚᱣᱟ ᱫᱚ ᱛᱤᱦᱤᱧ ᱪᱮᱫ ᱪᱤᱠᱟᱹᱭᱮᱱᱟ ᱭᱩ? ᱦᱚᱯᱚᱱ ᱵᱟ᱾ ᱱᱚᱣᱟ ᱫᱚ ᱛᱤᱦᱤᱧ ᱪᱮᱫ ᱪᱤᱠᱟᱹᱭᱮᱱᱟ? ᱚᱠᱟ ᱥᱮᱱᱟᱜ ᱦᱩᱰᱩᱨ ᱵᱤᱡᱽᱞᱤ ᱵᱷᱟᱱᱰᱚ ᱛᱮ ᱟᱵᱚᱣᱟᱜ ᱱᱚᱣᱟ ᱥᱩᱞᱩᱠ ᱜᱷᱟᱨᱚᱸᱡᱽ ᱨᱮᱱᱟᱜ ᱥᱟᱛᱮ ᱥᱟᱹᱲᱤᱢ ᱞᱮᱠᱮ ᱞᱮᱠᱮ ᱠᱟᱱᱟ ᱭᱩ? ᱦᱮ ᱵᱤᱴᱤ, ᱫᱷᱟᱥᱟᱜ ᱠᱟᱱᱟ ᱚᱛ ᱦᱟᱥᱟ, ᱞᱤᱰᱩᱨᱚᱜ ᱠᱟᱱᱟ ᱭᱩ ᱤᱯᱤᱲ ᱯᱤᱰᱟᱹ᱾ ᱦᱮ ᱭᱩ, ᱡᱩᱞᱩᱜ ᱠᱟᱱᱟ ᱦᱩᱨᱩᱢᱮ ᱰᱤᱜᱤᱨ ᱥᱮᱸᱜᱮᱞ᱾ ᱚᱱᱟ ᱥᱮᱸᱜᱮᱞ ᱛᱮᱜᱮ ᱛᱚ ᱛᱤᱦᱤᱧ ᱱᱩᱭ ᱥᱟᱶᱛᱟ ᱦᱟᱲᱟᱢᱟᱜ ᱠᱚᱲᱟᱢ ᱞᱚ ᱠᱟᱱ ᱛᱟᱭᱟ᱾ ᱡᱷᱟᱨᱱᱟ ᱰᱟᱹᱰᱤ ᱫᱟᱜ ᱞᱮᱠᱟ ᱢᱮᱲ ᱢᱮᱲ ᱢᱮᱫ ᱫᱟᱜ ᱡᱚᱨᱚᱜ ᱠᱟᱱ ᱛᱟᱭᱟ᱾ ᱦᱚᱯᱚᱱ ᱵᱟ, ᱟᱢ ᱫᱚ ᱨᱟᱜ ᱠᱟᱱᱟ ᱦᱚᱯᱚᱱ ᱵᱟ᱾ ᱟᱢᱮᱢ ᱨᱟᱜ ᱞᱮᱠᱷᱟᱱ ᱤᱧ ᱦᱚᱸ ᱤᱧᱟᱹᱜ ᱢᱮᱫ ᱫᱟᱜ ᱦᱚᱸ ᱟᱴᱠᱟᱣ ᱜᱮᱭᱟ ᱦᱚᱯᱚᱱ ᱵᱟ᱾ ᱦᱚᱸ ᱟᱴᱠᱟᱣ ᱜᱮᱭᱟ᱾ ᱦᱮ ᱵᱮᱴᱟ, ᱩᱭᱦᱟᱹᱨ ᱦᱮᱡ ᱟᱹᱫᱤᱧᱟ ᱛᱮᱦᱮᱧ ᱠᱷᱚᱱ 5 ᱥᱮᱨᱢᱟ, 5 ᱥᱮᱨᱢᱟ ᱢᱟᱲᱟᱝ ᱨᱮᱱᱟᱜ ᱠᱟᱛᱷᱟ᱾ ᱦᱚᱯᱚᱱ ᱵᱟ᱾ ᱦᱮᱸ ᱵᱮᱴᱟ᱾ ᱩᱱ ᱫᱚ ᱟᱹᱰᱤ ᱡᱟᱹᱞᱤ ᱵᱮᱠᱮᱞ ᱵᱮᱠᱮᱞ ᱵᱤᱱ ᱛᱟᱦᱮᱸ ᱠᱟᱱᱟ᱾ ᱦᱮᱸ ᱵᱤᱴᱤ᱾ ᱚᱱᱟ ᱡᱟᱹᱞᱤ ᱵᱮᱠᱮᱞ ᱵᱮᱠᱮᱞ ᱨᱮᱜᱮ ᱟᱢ ᱵᱟᱵᱟ ᱫᱚᱭ ᱜᱚᱡ ᱵᱟᱹᱜᱤᱭᱟᱫ ᱵᱤᱱᱟ᱾ ᱤᱱᱟᱹ ᱛᱟᱭᱱᱚᱢ ᱟᱢ ᱟᱭᱳ ᱦᱚᱸ ᱢᱤᱫ ᱢᱟᱨᱟᱝ ᱟᱡᱟᱨ ᱨᱮ ᱯᱟᱲᱟᱣ ᱮᱱᱟᱭ᱾ ᱜᱩᱡᱩᱜ ᱫᱟᱹᱠᱷᱤᱞ ᱮ ᱯᱟᱲᱟᱣ ᱮᱱᱟ᱾ ᱜᱩᱡᱩᱜ ᱢᱟᱲᱟᱝ ᱠᱟᱛᱷᱟᱭ ᱮᱢᱟᱫᱤᱧᱟ᱾ ᱛᱤᱨᱮ ᱥᱟᱵ ᱠᱟᱛᱮ ᱠᱟᱛᱷᱟᱭ ᱮᱢᱟᱫᱤᱧᱟ᱾ ᱮ ᱦᱚᱯᱚᱱ, ᱤᱧ ᱨᱮᱱ ᱱᱩᱠᱤᱱ ᱵᱟᱨᱭᱟ ᱟᱯᱟᱛ ᱴᱩᱣᱟᱹᱨ ᱜᱤᱫᱽᱨᱟᱹ ᱡᱟᱦᱟᱸ ᱞᱮᱠᱟ ᱠᱟᱛᱮ ᱜᱮ ᱦᱟᱨᱟ ᱵᱩᱨᱩ ᱠᱟᱠᱤᱱ ᱛᱤᱧ ᱢᱮ᱾ ᱟᱨ ᱟᱢ ᱫᱚ ᱛᱤᱥ ᱨᱮᱦᱚᱸ ᱟᱞᱚᱢ ᱦᱚᱲ ᱡᱚᱲ ᱡᱚᱝᱟ᱾ ᱠᱟᱛᱷᱟ ᱤᱢᱟᱹᱧ ᱢᱮ ᱦᱚᱯᱚᱱ, ᱠᱟᱛᱷᱟ ᱤᱢᱟᱹᱧ ᱢᱮ᱾ ᱤᱱᱟᱹ ᱠᱚ ᱠᱟᱛᱷᱟ ᱞᱟᱹᱭ ᱞᱟᱹᱭ ᱛᱮᱜᱮ ᱟᱭᱟᱜ ᱚᱱᱟ ᱵᱟᱱᱟᱨ ᱢᱮᱫ ᱠᱤᱱ ᱛᱟᱭ ᱡᱟᱹᱯᱤᱫ ᱥᱟᱹᱨᱤ ᱮᱱ ᱛᱟᱭᱟ᱾ ᱤᱱᱟᱹ ᱚᱠᱛᱮ ᱟᱹᱵᱤᱱᱟᱜ ᱡᱟᱦᱟᱸ ᱩᱨᱩᱢᱮ ᱱᱤᱜᱤᱨ ᱨᱚᱫᱚᱱ ᱟᱲᱟᱝ ᱱᱤᱛᱚᱜ ᱦᱚᱸ ᱤᱧᱟᱹᱜ ᱱᱚᱣᱟ ᱠᱚᱲᱟᱢ ᱠᱚᱱᱮ ᱨᱮ ᱛᱟᱹᱯᱤᱧ ᱛᱟᱨᱠᱚᱜ ᱠᱟᱱ ᱜᱮᱭᱟ᱾ ᱛᱟᱹᱯᱤᱧ ᱛᱟᱨᱠᱚᱜ ᱠᱟᱱ ᱜᱮᱭᱟ᱾ ᱮ ᱵᱤᱴᱤ᱾ ᱟᱫᱚ ᱟᱞᱚᱢ ᱨᱟᱜᱟ ᱦᱚᱯᱚᱱ ᱵᱟ᱾ ᱚᱱᱟ ᱢᱮᱫ ᱠᱤᱨᱤᱭᱟ ᱢᱮᱫ ᱫᱟᱜ᱾ ᱡᱚᱞᱥᱟ ᱫᱟᱲᱮᱭᱟᱜ ᱠᱟᱱᱟ ᱦᱚᱯᱚᱱ ᱵᱟ᱾ ᱚᱱᱟ ᱦᱚᱲᱢᱚ ᱡᱤᱣᱤ ᱨᱮ ᱡᱟᱦᱟᱸ ᱚᱱᱟ ᱫᱩᱠ ᱨᱮᱭᱟᱜ ᱟᱬᱜᱚᱢ ᱠᱩᱲᱠᱟᱹᱣ ᱯᱟᱨᱚᱢ ᱟᱠᱟᱱ, ᱚᱱᱟ ᱠᱚ ᱫᱩᱠ ᱞᱟᱹᱭ ᱠᱟᱛᱮ ᱮ ᱵᱤᱴᱤ᱾ ᱦᱚᱯᱚᱱ ᱵᱟ, ᱦᱮ ᱵᱮᱴᱟ, ᱟᱢ ᱜᱮᱛᱚ ᱦᱚᱯᱚᱱ ᱵᱟ᱾ ᱟᱢ ᱨᱮᱱ ᱡᱟᱱᱟᱢ ᱜᱤᱫᱽᱨᱟᱹ ᱵᱟᱝ ᱠᱟᱱ ᱨᱮᱦᱚᱸ ᱞᱤᱧ, ᱟᱢ ᱨᱮᱱ ᱡᱟᱱᱟᱢ ᱜᱤᱫᱽᱨᱟᱹ ᱞᱮᱠᱟ ᱞᱟᱞᱚᱱ ᱯᱟᱞᱚᱱ ᱠᱟᱛᱮ ᱢᱟᱨᱟᱝ ᱵᱩᱨᱩ ᱠᱟᱜ ᱞᱤᱧᱟ ᱦᱚᱯᱚᱱ ᱵᱟ᱾ ᱱᱚᱣᱟ ᱦᱚᱨᱚᱜ ᱵᱟᱸᱫᱮ ᱛᱮ ᱢᱤᱫ ᱫᱤᱱ ᱠᱟᱛᱮ ᱵᱟᱭ ᱠᱟᱴᱟᱣ ᱠᱟᱜ ᱞᱤᱧᱟ᱾ ᱞᱩᱢᱟᱹᱝ ᱛᱮ ᱰᱩᱵᱟᱹᱨ ᱠᱟᱛᱮ ᱢᱮᱱᱟᱜ ᱞᱤᱧ ᱨᱮᱦᱚᱸ ᱰᱩᱵᱟᱹᱨ ᱞᱮᱠᱟ ᱵᱟᱭ ᱵᱩᱡᱷᱟᱹᱣ ᱦᱚᱪᱚ ᱠᱟᱜ ᱞᱤᱧᱟ᱾ ᱦᱚᱯᱚᱱ ᱵᱟᱹᱵᱩ᱾ ᱦᱮᱸ, ᱦᱚᱯᱚᱱ ᱵᱟ᱾ ᱦᱮᱸ, ᱵᱮᱴᱟ᱾ ᱟᱢ ᱜᱮᱛᱚ ᱦᱚᱯᱚᱱ ᱵᱟ᱾ ᱦᱮᱸ, ᱵᱮᱴᱟ᱾ ᱟᱹᱞᱤᱧ ᱨᱮᱱ ᱡᱟᱱᱟᱢ ᱫᱟᱫᱟ ᱢᱮᱱᱛᱮ ᱜᱮᱞᱤᱧ ᱵᱟᱰᱟᱭ ᱢᱮᱭᱟ᱾ ᱟᱹᱞᱤᱧ ᱨᱮᱱ ᱡᱟᱱᱟᱢ ᱫᱟᱫᱟ ᱢᱮᱱᱛᱮ ᱜᱮᱞᱤᱧ ᱵᱟᱰᱟᱭ ᱢᱮᱭᱟ, ᱦᱚᱯᱚᱱ ᱵᱟ᱾ ᱦᱚᱯᱚᱱ ᱵᱟ᱾ ᱦᱮᱸ, ᱵᱮᱴᱟ᱾ ᱫᱮᱫᱮ ᱛᱟᱹᱞᱤᱧ ᱥᱩᱢᱩᱝ ᱨᱮᱱ ᱟᱢ ᱫᱚ ᱵᱚᱸᱜᱟ ᱵᱩᱨᱩ ᱫᱚ ᱵᱟᱝ ᱠᱟᱱᱟ᱾ ᱦᱮᱸ, ᱵᱮᱴᱟ᱾ ᱟᱢ ᱫᱚ ᱩᱱᱠᱩ ᱥᱚᱨᱚᱜᱽᱯᱩᱨᱤ ᱨᱮ ᱢᱮᱱᱟᱜ ᱠᱚ ᱫᱮᱵ ᱫᱮᱵᱟᱞᱳᱠ ᱠᱚᱨᱮᱱ ᱟᱢ ᱫᱚ ᱞᱤᱴᱟᱹ ᱜᱚᱸᱥᱟᱭ ᱦᱚᱯᱚᱱ ᱵᱟ᱾ ᱦᱮᱸ, ᱵᱮᱴᱟ᱾ ᱦᱮᱸ, ᱵᱮᱴᱟ᱾ ᱟᱢ ᱫᱚ ᱞᱤᱴᱟᱹ ᱜᱚᱸᱥᱟᱭ ᱦᱚᱯᱚᱱ ᱵᱟ᱾ ᱟᱢ ᱫᱚ ᱞᱤᱴᱟᱹ ᱜᱚᱸᱥᱟᱭ᱾ ᱦᱮᱸ, ᱵᱮᱴᱟ᱾ ᱪᱮᱫ ᱞᱮᱠᱟ ᱵᱩᱡᱷᱟᱹᱜᱼᱟ, ᱵᱮᱴᱟ? ᱦᱮᱸ, ᱵᱮᱴᱟ, ᱪᱮᱫ ᱞᱮᱠᱟ ᱵᱩᱡᱷᱟᱹᱜᱼᱟ? ᱪᱮᱫ ᱞᱮᱠᱟ ᱵᱩᱡᱷᱟᱹᱜᱼᱟ, ᱵᱮᱴᱟ? ᱦᱚᱯᱚᱱ ᱵᱟ᱾ ᱦᱮᱸ, ᱵᱮᱴᱟ᱾ ᱫᱟᱹᱭ᱾ ᱦᱚᱯᱚᱱ ᱵᱟᱹᱵᱩ᱾ ᱫᱟᱹᱭ, ᱭᱟ ᱫᱟᱹᱭ᱾ ᱦᱮᱸ, ᱵᱤᱴᱤ᱾ ᱫᱟᱹᱭ, ᱭᱟ ᱦᱚᱯᱚᱱ ᱵᱟᱹᱵᱩ᱾ ᱦᱮᱸ, ᱵᱤᱴᱤ᱾ ᱦᱮᱸ᱾ ᱛᱩᱥᱤ ᱩᱥᱟᱹᱨᱟ ᱥᱟᱺᱦᱤᱡ ᱫᱟᱜ ᱟᱹᱜᱩᱭ ᱢᱮ᱾ ᱩᱥᱟᱹᱨᱟ ᱥᱟᱺᱦᱤᱡ ᱫᱟᱜ ᱟᱹᱜᱩᱭ ᱢᱮ᱾ ᱩᱥᱟᱹᱨᱟ ᱥᱟᱺᱦᱤᱡ ᱫᱟᱜ ᱟᱹᱜᱩᱭ ᱢᱮ᱾ ᱫᱩᱲᱩᱵ ᱢᱮ ᱦᱚᱯᱚᱱ ᱵᱟ᱾ ᱫᱩᱲᱩᱵ ᱢᱮ᱾ ᱦᱮᱸ, ᱵᱤᱴᱤ᱾ ᱦᱮᱸ, ᱵᱤᱴᱤ᱾ ᱩᱥᱟᱹᱨᱟ ᱥᱟᱺᱦᱤᱡ ᱫᱟᱜ ᱟᱹᱜᱩᱭ ᱢᱮ᱾ ᱩᱥᱟᱹᱨᱟ ᱥᱟᱺᱦᱤᱡ ᱫᱟᱜ ᱟᱹᱜᱩᱭ ᱢᱮ᱾ ᱦᱮᱸ ᱵᱮᱴᱟ, ᱪᱮᱫ ᱞᱮᱠᱟ ᱵᱩᱡᱷᱟᱹᱜᱼᱟ ᱵᱮᱴᱟ? ᱦᱮᱸ ᱵᱮᱴᱟ, ᱪᱮᱫ ᱞᱮᱠᱟ ᱵᱩᱡᱷᱟᱹᱜᱼᱟ? ᱦᱚᱯᱚᱱ ᱵᱟ᱾ ᱦᱮᱸ ᱵᱮᱴᱟ᱾ ᱦᱚᱯᱚᱱ ᱵᱟᱹᱵᱩ, ᱦᱚᱯᱚᱱ ᱵᱟᱹᱵᱩ, ᱱᱮ ᱧᱩᱭ ᱢᱮ ᱦᱚᱯᱚᱱ ᱵᱟᱹᱵᱩ᱾ ᱦᱚᱯᱚᱱ ᱵᱟᱹᱵᱩ, ᱦᱚᱯᱚᱱ ᱵᱟᱹᱵᱩ, ᱪᱮᱫ ᱞᱮᱠᱟ ᱵᱩᱡᱷᱟᱹᱜᱼᱟ ᱦᱚᱯᱚᱱ ᱵᱟᱹᱵᱩ? ᱦᱮᱸ ᱵᱮᱴᱟ, ᱪᱮᱫ ᱞᱮᱠᱟ ᱵᱩᱡᱷᱟᱹᱜᱼᱟ? ᱫᱟᱜ ᱛᱮ ᱯᱩᱨᱟᱹ ᱦᱚᱯᱚᱱ ᱵᱟᱹᱵᱩ᱾ ᱩᱞᱟᱹᱴ ᱠᱟᱪᱟᱲᱚᱜ ᱠᱟᱱ ᱞᱮᱠᱟ᱾ ᱦᱮᱸ ᱵᱮᱴᱟ, ᱚᱱᱠᱟᱱ ᱠᱟᱛᱷᱟ ᱫᱚ ᱵᱟᱝ ᱠᱚ ᱞᱟᱹᱭᱟ ᱵᱮᱴᱟ, ᱚᱱᱠᱟᱱ ᱠᱟᱛᱷᱟ ᱵᱟᱝ ᱠᱚ ᱞᱟᱹᱭᱟ᱾ ᱦᱮᱸ ᱵᱮᱴᱟ᱾ ᱠᱮᱪᱟᱜᱚᱜ ᱠᱟᱱ ᱞᱮᱠᱟᱧ ᱵᱩᱡᱷᱟᱹᱣ ᱮᱫᱟ᱾ ᱦᱮᱸ ᱵᱮᱴᱟ᱾ ᱦᱚᱯᱚᱱ ᱵᱟ᱾ ᱦᱮᱸ ᱵᱤᱴᱤ᱾ ᱦᱚᱯᱚᱱ ᱵᱟᱹᱵᱩ ᱫᱚ ᱵᱟᱝᱠᱷᱟᱱ ᱚᱱᱟ ᱦᱟᱥᱯᱟᱛᱟᱞ ᱥᱮᱫ ᱞᱟᱝ ᱤᱫᱤᱭᱮᱭᱟ᱾ ᱦᱮᱸ ᱵᱤᱴᱤ, ᱚᱱᱟ ᱦᱚᱥᱯᱤᱴᱟᱞ ᱥᱮᱫ ᱜᱮᱞᱟᱝ ᱤᱫᱤᱭᱮᱭᱟ᱾ ᱦᱮᱸ ᱵᱮᱴᱟ᱾ ᱦᱚᱯᱚᱱ ᱵᱟ᱾ ᱦᱮᱸ ᱵᱮᱴᱟ᱾ ᱚᱠᱚᱭ ᱛᱟᱢ? ᱦᱮᱸ ᱵᱮᱴᱟ᱾ ᱤᱧᱟᱹᱜ ᱠᱚᱲᱟᱢ ᱠᱟᱞᱟᱨ ᱮᱱᱟ᱾ ᱤᱧ ᱵᱟᱹᱨᱩ ᱠᱚ ᱜᱮᱞᱮᱡ ᱠᱩᱴᱩ ᱠᱤᱫᱤᱧᱟ᱾ ᱦᱮᱸ ᱵᱮᱴᱟ, ᱚᱱᱠᱟᱱ ᱠᱟᱛᱷᱟ ᱵᱟᱭ ᱠᱚ ᱞᱟᱹᱭᱟ ᱵᱮᱴᱟ, ᱚᱱᱠᱟᱱ ᱠᱟᱛᱷᱟ᱾ ᱚᱱᱠᱟᱱ ᱵᱟᱝ ᱠᱚ ᱞᱟᱹᱭᱟ ᱵᱮᱴᱟ᱾ ᱚᱱᱠᱟᱱ ᱠᱟᱛᱷᱟ ᱵᱟᱭ ᱠᱚ ᱞᱟᱹᱭᱟ ᱵᱮᱴᱟ, ᱚᱱᱠᱟᱱ ᱠᱟᱛᱷᱟ ᱵᱟᱭ ᱠᱚ ᱞᱟᱹᱭᱟ᱾ ᱵᱮᱴᱟ᱾ ᱦᱮᱸ ᱵᱤᱴᱤ᱾ ᱛᱩ ᱥᱮ ᱢᱟᱹᱡᱷᱤ ᱢᱮᱨᱟ ᱵᱟᱵᱟ ᱛᱟᱠᱚ᱾ ᱦᱮᱸ ᱵᱤᱴᱤ᱾ ᱩᱱᱠᱩ ᱵᱟᱹᱵᱩ ᱛᱟᱠᱚ᱾ ᱦᱮᱸ ᱵᱤᱴᱤ᱾ ᱦᱮᱸ ᱵᱤᱴᱤ, ᱪᱟᱞᱟᱜ ᱠᱟᱹᱱᱟᱹᱧ᱾ ᱪᱟᱞᱟᱜ ᱠᱟᱹᱱᱟᱹᱧ᱾ ᱪᱟᱞᱟᱜ ᱠᱟᱹᱱᱟᱹᱧ᱾ ᱮ ᱨᱚᱢᱚᱭ ᱫᱟᱫᱟ, ᱮ ᱨᱚᱢᱚᱭ ᱫᱟᱫᱟ, ᱫᱮᱞᱟ ᱥᱮ ᱠᱟᱹᱴᱤᱡ ᱟᱞᱮ ᱥᱮᱫ ᱦᱮᱡ ᱞᱮᱱ ᱯᱮ, ᱠᱟᱹᱴᱤᱡ ᱜᱚᱲᱚ ᱟᱹᱞᱤᱧ ᱯᱮ᱾ ᱮ ᱵᱟᱹᱵᱩ ᱛᱟᱠᱚ, ᱮ ᱵᱟᱹᱵᱩ ᱛᱟᱠᱚ, ᱫᱮᱞᱟ ᱥᱮ ᱠᱟᱹᱴᱤᱡ ᱜᱚᱲᱚ ᱟᱹᱞᱤᱧ ᱯᱮ᱾ ᱚᱠᱚᱭ ᱦᱚᱸ ᱵᱟᱝ ᱠᱚ ᱦᱤᱡᱩᱜ ᱠᱟᱱᱟ, ᱡᱚᱛᱚ ᱦᱚᱲ ᱵᱚᱦᱚᱜ ᱨᱩᱠᱩ ᱠᱟᱛᱮ ᱚᱲᱟᱜ ᱥᱮᱫ ᱠᱚ ᱵᱚᱞᱚᱜ ᱠᱟᱱᱟ᱾ ᱮ ᱢᱟᱨᱟᱝ ᱵᱩᱨᱩ, ᱮ ᱡᱟᱦᱮᱨ ᱟᱭᱳ, ᱮ ᱢᱚᱬᱮ ᱠᱚ ᱛᱩᱨᱩᱭ ᱠᱚ, ᱡᱟᱦᱟᱸ ᱞᱮᱠᱟ ᱛᱮᱜᱮ ᱤᱧ ᱨᱮᱱ ᱵᱮᱴᱟ ᱫᱚ, ᱤᱧ ᱨᱮᱱ ᱵᱮᱴᱟ ᱫᱚ ᱡᱤᱣᱤ ᱨᱩᱣᱟᱹᱲ ᱠᱟᱭ ᱵᱤᱱ᱾ ᱮ ᱵᱮᱴᱟ, ᱮ ᱵᱮᱴᱟ, ᱪᱮᱫ ᱞᱮᱠᱟ ᱵᱩᱡᱷᱟᱹᱣᱮᱜᱼᱟ ᱵᱮᱴᱟ? ᱪᱮᱫ ᱞᱮᱠᱟ ᱵᱩᱡᱷᱟᱹᱣᱮᱜᱼᱟ? ᱮ ᱵᱮᱴᱟ, ᱪᱮᱫ ᱞᱮᱠᱟ, ᱮ ᱵᱮᱴᱟ? ᱦᱚᱯᱚᱱ ᱵᱟ᱾ ᱮ ᱵᱮᱴᱟ᱾ ᱠᱚᱲᱟᱢ ᱠᱮᱴᱮᱡᱚᱜ ᱠᱟᱱ ᱞᱮᱠᱟᱧ ᱵᱩᱡᱷᱟᱹᱣ ᱮ ᱵᱮᱴᱟ, ᱚᱱᱠᱟᱱ ᱠᱟᱛᱷᱟ ᱵᱟᱠᱚ ᱞᱟᱹᱭᱟ, ᱵᱮᱴᱟ, ᱚᱱᱠᱟᱱ ᱠᱟᱛᱷᱟ ᱵᱟᱠᱚ ᱞᱟᱹᱭᱟ᱾ ᱮ ᱵᱮᱴᱟ, ᱮ ᱵᱮᱴᱟ᱾ ᱵᱟᱝᱟ ᱵᱮᱴᱟ, ᱵᱟᱝᱟ᱾ ᱮ ᱵᱮᱴᱟ᱾ ᱮ ᱵᱮᱴᱟ᱾ ᱥᱚᱨᱚᱜᱽ ᱯᱩᱨᱤ ᱨᱮ ᱢᱮᱱᱟᱜ ᱠᱤᱱ᱾ ᱤᱧ ᱟᱭᱳ, ᱤᱧ ᱵᱟᱵᱟ᱾ ᱮ ᱵᱮᱴᱟ᱾ ᱮ ᱵᱮᱴᱟ, ᱚᱱᱠᱟ ᱟᱞᱚᱢ ᱞᱟᱹᱭᱟ ᱵᱮᱴᱟ᱾ ᱟᱞᱚᱢ ᱞᱟᱹᱭᱟ᱾ ᱮ ᱵᱮᱴᱟ᱾ ᱡᱟᱱᱟᱢ ᱟᱭᱳᱣᱟᱜ ᱠᱚᱞᱮ ᱨᱮ᱾ ᱡᱟᱱᱟᱢ ᱟᱭᱳᱣᱟᱜ ᱠᱚᱞᱮ ᱨᱮ᱾ ᱮ ᱵᱮᱴᱟ, ᱮ ᱵᱮᱴᱟ, ᱮ ᱵᱮᱴᱟ᱾ ᱮ ᱵᱤᱴᱤ, ᱮ ᱵᱤᱴᱤ, ᱡᱟᱱᱟᱢ ᱟᱭᱳᱣᱟᱜ ᱠᱚᱞᱮ ᱨᱮ ᱠᱟᱹᱴᱤᱡ ᱡᱟᱹᱯᱤᱫ ᱦᱚᱪᱚᱣᱟᱭ ᱢᱮ ᱭᱩ, ᱠᱟᱹᱴᱤᱡ ᱡᱟᱹᱯᱤᱫ ᱦᱚᱪᱚᱣᱟᱭ ᱢᱮ᱾ ᱮ ᱵᱮᱴᱟ, ᱢᱟ ᱠᱟᱹᱴᱤᱡ ᱡᱟᱱᱟᱢ ᱟᱭᱳᱣᱟᱜ ᱟᱪᱟᱨ ᱠᱚᱞᱮ ᱨᱮ ᱠᱟᱹᱴᱤᱡ ᱜᱤᱛᱤᱡ ᱡᱤᱨᱟᱹᱜ ᱢᱮ ᱵᱮᱴᱟ, ᱜᱤᱛᱤᱡ ᱡᱤᱨᱟᱹᱜ ᱢᱮ, ᱜᱤᱛᱤᱡ ᱡᱤᱨᱟᱹᱜ ᱢᱮ ᱵᱮᱴᱟ᱾ ᱮ ᱵᱮᱴᱟ, ᱮ ᱵᱮᱴᱟ᱾ ᱦᱚᱯᱚᱱ ᱵᱟᱹᱵᱩ, ᱪᱮᱫ ᱞᱮᱠᱟᱢ ᱵᱩᱡᱽ ᱮᱫᱟ ᱦᱚᱯᱚᱱ ᱵᱟᱹᱵᱩ? ᱦᱚᱯᱚᱱ ᱵᱟᱹᱵᱩ᱾ ᱦᱚᱯᱚᱱ ᱵᱟᱹᱵᱩ, ᱦᱚᱯᱚᱱ ᱵᱟᱹᱵᱩ᱾ ᱦᱚᱯᱚᱱ ᱵᱟ᱾ ᱦᱮᱸ, ᱵᱤᱴᱤ᱾ ᱫᱚᱢᱮ ᱥᱤᱵᱤᱞᱟ᱾ ᱦᱮᱸ, ᱵᱤᱴᱤ᱾ ᱦᱚᱯᱚᱱ ᱵᱟ, ᱵᱩᱡᱷᱟᱹᱣ ᱫᱚ ᱵᱟᱭ ᱨᱚᱲ ᱠᱟᱱᱟ᱾ ᱵᱩᱡᱷᱟᱹᱣ ᱫᱚ ᱵᱟᱭ ᱨᱚᱲ ᱠᱟᱱᱟ᱾ ᱦᱮᱸ, ᱵᱮᱴᱟ᱾ ᱦᱮᱸ, ᱵᱮᱴᱟ᱾ ᱦᱮᱸ, ᱵᱮᱴᱟ, ᱪᱮᱫ ᱞᱮᱠᱟᱢ ᱵᱩᱡᱷᱟᱹᱣᱟ, ᱵᱮᱴᱟ? ᱪᱮᱫ ᱞᱮᱠᱟ? ᱛᱟᱦᱮᱸ ᱠᱟᱱᱟ ᱥᱩᱞᱩᱠ ᱥᱟᱹᱜᱟᱹᱭ, ᱛᱮᱦᱮᱧ ᱛᱚᱯᱟᱜ ᱮᱱᱟ᱾ ᱛᱟᱦᱮᱸ ᱠᱟᱱᱟ ᱢᱤᱫ ᱜᱷᱟᱨᱚᱸᱡᱽ, ᱪᱷᱤᱛᱤ ᱵᱤᱛᱤᱭᱮᱱᱟ᱾ ᱛᱟᱦᱮᱸ ᱠᱟᱱᱟ ᱥᱩᱞᱩᱠ ᱜᱷᱟᱨᱚᱸᱡᱽ, ᱛᱮᱦᱮᱧ ᱪᱤᱵᱟᱹᱜ ᱮᱱᱟ᱾ ᱛᱟᱦᱮᱸ ᱠᱟᱱᱟ ᱥᱩᱞᱩᱠ ᱜᱷᱟᱨᱚᱸᱡᱽ, ᱪᱷᱤᱛᱤ ᱵᱤᱛᱤᱭᱮᱱᱟ᱾ ᱚᱠᱟ ᱥᱮᱱᱟᱜ ᱦᱚᱭ ᱵᱟᱹᱨᱰᱩ ᱡᱟᱸᱜᱮ ᱛᱟᱲᱟᱢᱮᱱᱟ᱾ ᱚᱠᱟ ᱥᱮᱱᱟᱜ ᱵᱟᱹᱲᱤᱡ ᱚᱨᱥᱚᱝ ᱥᱚᱨᱚᱜ ᱵᱚᱞᱚᱭᱮᱱᱟ᱾ ᱦᱤᱥᱠᱟᱹ ᱦᱩᱞᱩᱠ ᱛᱮ ᱛᱮᱦᱮᱧ ᱯᱮᱨᱮᱡ ᱮᱱᱟ ᱫᱷᱟᱹᱨᱛᱤ᱾ ᱥᱟᱶᱛᱟ ᱦᱤᱨᱟᱹᱜ ᱠᱟᱱᱟ, ᱥᱟᱶᱛᱟ ᱦᱤᱨᱟᱹᱜ ᱠᱟᱱᱟ, ᱥᱟᱶᱛᱟ ᱦᱤᱨᱟᱹᱜ ᱠᱟᱱᱟ, ᱥᱟᱶᱛᱟ ᱦᱤᱨᱟᱹᱜ ᱮ ᱪᱟᱸᱫᱚ ᱵᱚᱸᱜᱟ, ᱱᱚᱣᱟ ᱫᱚ ᱛᱮᱦᱮᱧ ᱪᱮᱫ ᱮᱢ ᱪᱤᱠᱟᱹ ᱠᱮᱫᱟ ᱪᱟᱸᱫᱚ ᱵᱚᱸᱜᱟ? ᱱᱚᱣᱟ ᱫᱚ ᱛᱮᱦᱮᱧ ᱪᱮᱫ ᱮᱢ ᱧᱮᱞ ᱦᱚᱪᱚᱧ ᱠᱟᱱᱟ ᱪᱟᱸᱫᱚ ᱵᱚᱸᱜᱟ? ᱦᱚᱯᱚᱱ ᱵᱟᱹᱵᱩ ᱵᱚᱫᱚᱞ ᱛᱮ ᱤᱧ ᱜᱮ ᱪᱮᱫᱟᱜ ᱵᱟᱢ ᱤᱫᱤ ᱞᱤᱫᱤᱧᱟ ᱪᱟᱸᱫᱚ? ᱤᱧ ᱜᱮ ᱪᱮᱫᱟᱜ ᱵᱟᱢ ᱤᱫᱤ ᱞᱤᱫᱤᱧᱟ? ᱮ ᱵᱤᱴᱤ, ᱟᱫᱚ ᱟᱞᱚᱢ ᱨᱟᱜᱟ ᱭᱳ, ᱟᱫᱚ ᱟᱞᱚᱢ ᱨᱟᱜᱟ᱾ ᱮ ᱵᱮᱴᱟ, ᱟᱫᱚ ᱛᱤᱢᱤᱱ ᱜᱷᱟᱹᱲᱤᱡ ᱱᱚᱣᱟ ᱟᱭᱳ ᱠᱚᱲᱮ ᱨᱮ ᱡᱟᱹᱯᱤᱫ ᱠᱟᱜ ᱵᱮᱴᱟ, ᱡᱟᱹᱯᱤᱫ ᱠᱟᱜ ᱵᱮᱴᱟ᱾ ᱮ ᱵᱮᱴᱟ᱾ ᱵᱤᱴᱤ᱾ ᱮ ᱵᱤᱴᱤ, ᱟᱫᱚ ᱟᱞᱚᱢ ᱨᱟᱜᱟ ᱭᱳ᱾ ᱟᱫᱚ ᱟᱞᱚᱢ ᱨᱟᱜᱟ ᱭᱳ᱾ ᱥᱤᱛᱟᱹᱱᱟᱞᱟ, ᱥᱤᱛᱟᱹᱱᱟᱞᱟ, ᱦᱚᱯᱚᱱ ᱵᱟ, ᱦᱚᱯᱚᱱ ᱵᱟ᱾ ᱟᱫᱚ ᱟᱞᱚᱢ ᱨᱟᱜᱟ ᱭᱳ᱾ ᱟᱫᱚ ᱟᱞᱚᱢ ᱨᱟᱜᱟ ᱭᱳ᱾ ᱟᱫᱚ ᱟᱞᱚᱢ᱾ ᱥᱤᱛᱟᱹᱱᱟᱞᱟ, ᱥᱤᱛᱟᱹᱱᱟᱞᱟ, ᱦᱚᱯᱚᱱ ᱵᱟ, ᱮ ᱦᱚᱯᱚᱱ ᱵᱟ᱾ ᱦᱚᱯᱚᱱ ᱵᱟ, ᱦᱚᱯᱚᱱ ᱵᱟ᱾ ᱛᱟᱹᱭ ᱛᱚ, ᱚᱲᱟᱜ ᱫᱩᱣᱟᱹᱨ ᱠᱚᱢᱟ ᱡᱷᱤᱡ ᱜᱮᱭᱟ, ᱦᱚᱲ ᱠᱚᱫᱚ ᱠᱚ ᱚᱠᱟᱭᱮᱱᱟ? ᱥᱤᱛᱟᱹᱱᱟᱞᱟ, ᱦᱮ ᱥᱤᱛᱟᱹᱱᱟᱞᱟ᱾ ᱦᱚᱯᱚᱱ ᱵᱟ, ᱦᱮ ᱦᱚᱯᱚᱱ ᱵᱟ᱾ ᱦᱚᱯᱚᱱ ᱵᱟ, ᱟᱯᱮ ᱫᱚ ᱱᱚᱝᱠᱟ ᱱᱚᱰᱮ ᱟᱪᱪᱷᱟ ᱯᱮ ᱫᱩᱲᱩᱵ ᱛᱷᱤᱨ ᱟᱠᱟᱱᱟ, ᱟᱨ ᱤᱧ ᱫᱚ ᱜᱚᱴᱟ ᱵᱟᱭᱨᱮ ᱠᱚᱨᱮᱧ ᱦᱚᱦᱚ ᱵᱟᱲᱟ ᱟᱯᱮ ᱠᱟᱱᱟ᱾ ᱦᱚᱯᱚᱱ ᱵᱟ, ᱪᱮᱫ ᱪᱤᱠᱟᱹ ᱟᱠᱟᱱᱟ ᱦᱚᱯᱚᱱ ᱵᱟ? ᱪᱮᱫ ᱪᱤᱠᱟᱹ ᱟᱠᱟᱱᱟ? ᱢᱟ ᱞᱟᱹᱭ ᱢᱮ ᱦᱚᱯᱚᱱ ᱵᱟ, ᱢᱟ ᱞᱟᱹᱭ ᱢᱮ᱾ ᱦᱚᱯᱚᱱ ᱵᱟ, ᱪᱮᱫᱟᱜ ᱵᱟᱝ ᱮᱢ ᱨᱚᱲ ᱠᱟᱱᱟ ᱦᱚᱯᱚᱱ ᱵᱟ? ᱪᱮᱫᱟᱜ ᱵᱟᱝ ᱵᱮᱱ ᱨᱚᱲ ᱠᱟᱱᱟ? ᱳ, ᱵᱩᱡᱷᱟᱹᱣ ᱠᱟᱜ ᱟᱹᱧ᱾ ᱮᱱᱟᱱ ᱧᱩ ᱵᱩᱞ ᱦᱮᱡ ᱠᱟᱛᱮ ᱟᱹᱰᱤ ᱟᱢ ᱫᱚᱧ ᱨᱚᱲ ᱯᱟᱨᱚᱢ ᱟᱠᱟᱫ ᱢᱮᱭᱟ ᱦᱚᱯᱚᱱ ᱵᱟ᱾ ᱟᱹᱰᱤ ᱢᱟᱲᱟᱝ ᱤᱧ ᱨᱚᱲ ᱯᱟᱨᱚᱢ ᱟᱠᱟᱫ ᱢᱮᱭᱟ᱾ ᱚᱱᱟᱛᱮ ᱦᱚᱭᱛᱚ ᱟᱹᱵᱤᱱ ᱫᱚᱵᱤᱱ ᱨᱟᱹᱜᱤ ᱟᱹᱲᱤᱥ ᱠᱟᱹᱣᱫᱤᱧᱟ ᱦᱚᱯᱚᱱ ᱵᱟ᱾ ᱤᱧ ᱫᱚ ᱟᱢ ᱪᱮᱛᱟᱱ ᱨᱮ ᱟᱹᱰᱤ ᱢᱟᱨᱟᱝ ᱤᱠᱟᱹᱭ ᱠᱟᱜᱼᱟ ᱦᱚᱯᱚᱱ ᱵᱟ᱾ ᱤᱧ ᱫᱚ ᱟᱹᱰᱤ ᱢᱟᱨᱟᱝ ᱤᱠᱟᱹᱭ ᱠᱟᱜᱼᱟ᱾ ᱤᱧ ᱫᱚ ᱤᱠᱟᱹ ᱠᱟᱹᱧ ᱢᱮ ᱦᱚᱯᱚᱱ ᱵᱟ᱾ ᱤᱧ ᱫᱚ ᱤᱠᱟᱹ ᱠᱟᱹᱧ ᱢᱮ ᱦᱚᱯᱚᱱ ᱵᱟ᱾ ᱤᱧᱟᱹᱜ ᱠᱟᱹᱭ ᱨᱮ ᱤᱠᱟᱹ ᱡᱩᱫᱤ ᱵᱟᱹᱱᱩᱜᱼᱟ ᱦᱚᱯᱚᱱ ᱵᱟ, ᱮᱱᱛᱮ ᱠᱷᱟᱱ ᱤᱧ ᱫᱚ ᱱᱚᱣᱟ ᱚᱲᱟᱜ ᱠᱷᱚᱱᱟᱜ ᱤᱧ ᱫᱚ ᱩᱰᱩᱝ ᱪᱟᱞᱟᱜᱼᱟ᱾ ᱮ ᱵᱟ ᱡᱟᱶᱟᱭ, ᱚᱠᱟ ᱵᱤᱱ ᱩᱰᱩᱠ ᱪᱟᱞᱟᱜᱼᱟ ᱡᱟᱶᱟᱭ? ᱟᱞᱚ ᱵᱤᱱ ᱪᱟᱞᱟᱜᱼᱟ᱾ ᱦᱚᱯᱚᱱ ᱵᱟ᱾ ᱟᱹᱵᱤᱱᱟᱜ ᱜᱮ ᱛᱚ ᱱᱚᱣᱟ ᱢᱟᱱᱰᱤ ᱵᱟᱠᱚᱞ ᱨᱮᱱᱟᱜ ᱫᱚᱥ ᱫᱚ᱾ ᱵᱟᱝᱟ ᱦᱚᱯᱚᱱ ᱵᱟ, ᱵᱟᱝᱟ᱾ ᱟᱹᱞᱤᱧᱟᱜ ᱫᱚ ᱱᱚᱣᱟ ᱢᱟᱱᱰᱤ ᱵᱟᱠᱷᱳᱞ ᱨᱮᱭᱟᱜ ᱫᱷᱚᱱ ᱥᱚᱢᱯᱚᱛᱤ ᱫᱚ ᱞᱟᱹᱠᱛᱤ ᱵᱟᱹᱱᱩᱜ ᱛᱟᱹᱞᱤᱧᱟ ᱦᱚᱯᱚᱱ ᱵᱟ᱾ ᱞᱟᱹᱠᱛᱤ ᱵᱟᱹᱱᱩᱜ ᱛᱟᱹᱞᱤᱧᱟ᱾ ᱦᱚᱯᱚᱱ ᱮᱨᱟᱢ ᱜᱮᱛᱚ ᱟᱹᱞᱤᱧ ᱨᱮᱱ ᱫᱚ ᱫᱷᱚᱱ ᱥᱚᱢᱯᱚᱛᱤ ᱪᱤᱱᱛᱟ ᱠᱟᱱ ᱛᱟᱹᱞᱤᱧᱟ ᱦᱚᱯᱚᱱ ᱵᱟ᱾ ᱦᱚᱯᱚᱱ ᱮᱨᱟᱢ ᱜᱮᱛᱚ ᱟᱹᱞᱤᱧ ᱨᱮᱱ ᱫᱚ ᱫᱷᱚᱱ ᱥᱚᱢᱯᱚᱛᱤ ᱠᱟᱱᱟ᱾ ᱦᱚᱯᱚᱱ ᱵᱟ᱾ ᱮ ᱡᱟᱶᱟᱭ᱾ ᱪᱤᱠᱟᱹᱣ ᱠᱟᱱᱟ ᱦᱚᱯᱚᱱ ᱵᱟ? ᱮ ᱡᱟᱶᱟᱭ᱾ ᱪᱤᱠᱟᱹᱣ ᱠᱟᱱᱟ? ᱪᱮᱫᱟᱜ ᱮᱢ ᱨᱟᱜ ᱮᱫᱟ? ᱪᱮᱫᱟᱜ ᱮᱢ ᱨᱟᱜ ᱮᱫᱟ ᱦᱚᱯᱚᱱ ᱵᱟ? ᱪᱮᱫᱟᱜ ᱮᱢ ᱨᱟᱜ ᱮᱫᱟ? ᱥᱤᱛᱟᱹ ᱱᱟᱞᱟ᱾ ᱪᱮᱫ ᱪᱤᱠᱟᱹᱣ ᱟᱠᱟᱱᱟ ᱜᱚ ᱥᱤᱛᱟᱹ ᱱᱟᱞᱟ? ᱪᱮᱫ ᱪᱤᱠᱟᱹᱣ ᱟᱠᱟᱱᱟ? ᱟᱢᱟᱜ ᱠᱚᱞᱮ ᱨᱮ ᱦᱚᱯᱚᱱ ᱵᱟᱹᱵᱩ ᱫᱚ ᱱᱚᱝᱠᱟ ᱪᱮᱫᱟᱜ ᱮ ᱜᱤᱛᱤᱡ ᱟᱠᱟᱱᱟ? ᱥᱤᱛᱟᱹ ᱱᱟᱞᱟ, ᱢᱟ ᱨᱚᱲᱟᱹᱧ ᱢᱮ ᱜᱚ, ᱢᱟ ᱨᱚᱲᱟᱹᱧ ᱢᱮ᱾ ᱦᱚᱯᱚᱱ ᱵᱟᱹᱵᱩ, ᱦᱚᱯᱚᱱ ᱵᱟᱹᱵᱩ! ᱱᱚᱣᱟ ᱫᱚ ᱛᱮᱦᱮᱧ ᱪᱮᱫ ᱮᱢ ᱪᱤᱠᱟᱹ ᱠᱮᱭᱟ ᱦᱚᱯᱚᱱ ᱵᱟᱹᱵᱩ? ᱱᱚᱣᱟ ᱫᱚ ᱪᱮᱫ ᱮᱢ ᱪᱤᱠᱟᱹ ᱠᱮᱭᱟ ᱦᱚᱯᱚᱱ ᱵᱟᱹᱵᱩ? ᱢᱟ ᱢᱤᱫ ᱫᱷᱟᱣ ᱨᱚᱲᱟᱹᱧ ᱢᱮ ᱦᱚᱯᱚᱱ ᱵᱟᱹᱵᱩ᱾ ᱢᱟ ᱢᱤᱫ ᱫᱷᱟᱣ ᱨᱚᱲᱟᱹᱧ ᱢᱮ᱾ ᱢᱤᱛᱟᱹᱧ ᱢᱮ ᱛᱮᱭᱟᱝ᱾ ᱤᱧ ᱫᱩᱧ ᱱᱟᱯᱟᱭ ᱜᱮᱭᱟ ᱛᱮᱭᱟᱝ᱾ ᱤᱧ ᱫᱩᱧ ᱱᱟᱯᱟᱭ ᱜᱮᱭᱟ᱾ ᱦᱚᱯᱚᱱ ᱵᱟ᱾ ᱱᱚᱣᱟ ᱫᱚ ᱛᱮᱦᱮᱧ ᱪᱮᱫ ᱪᱤᱠᱟᱹᱭᱮᱱᱟ ᱦᱚᱯᱚᱱ ᱵᱟ? ᱱᱚᱣᱟ ᱫᱚ ᱛᱮᱦᱮᱧ ᱪᱮᱫ? ᱦᱚᱯᱚᱱ ᱵᱟ᱾ ᱫᱚ ᱵᱟᱝᱠᱷᱟᱱ ᱟᱹᱵᱤᱱ ᱫᱚ ᱟᱛᱳ ᱥᱳᱞᱳ ᱟᱱᱟ ᱦᱚᱲ ᱞᱟᱹᱭ ᱟᱠᱚ ᱵᱤᱱ ᱦᱚᱯᱚᱱ ᱵᱟ᱾ ᱞᱟᱹᱭ ᱟᱠᱚ᱾ ᱞᱟᱹᱭ ᱠᱟᱛᱮ ᱨᱮᱦᱚᱸ ᱵᱟᱭ ᱠᱚ ᱦᱤᱡᱩᱜᱼᱟ ᱡᱟᱶᱟᱭ᱾ ᱞᱟᱹᱭ ᱠᱟᱛᱮ ᱨᱮᱦᱚᱸ ᱵᱟᱭ ᱠᱚ ᱦᱤᱡᱩᱜᱼᱟ ᱡᱟᱶᱟᱭ᱾ ᱦᱤᱱᱟᱨ ᱡᱩᱢᱩᱞ ᱦᱮᱡ ᱠᱟᱛᱮ, ᱟᱫᱚ ᱞᱟᱹᱭ ᱠᱟᱛᱮ ᱱᱚᱣᱟ ᱚᱲᱟᱜ ᱠᱷᱚᱱ ᱢᱟᱹᱱ ᱢᱟᱹᱡᱷᱤ ᱦᱚᱲ ᱞᱟᱜᱟ ᱩᱰᱩᱠ ᱟᱠᱟᱫᱮᱭᱟ ᱡᱟᱶᱟᱭ, ᱞᱟᱜᱟ ᱩᱰᱩᱠ ᱟᱠᱟᱫᱮᱭᱟ᱾ ᱦᱚᱯᱚᱱ ᱵᱟ᱾ ᱚᱱᱟ ᱠᱷᱟᱹᱛᱤᱨ ᱛᱮᱜᱮ ᱛᱚ ᱵᱟᱝ ᱠᱚ ᱦᱤᱡᱩᱜ ᱠᱟᱱᱟ ᱡᱟᱶᱟᱭ᱾ ᱦᱚᱯᱚᱱ ᱵᱟ᱾ ᱵᱟᱝ ᱠᱚ ᱦᱤᱡᱩᱜ᱾ ᱱᱚᱣᱟ ᱫᱚ ᱛᱮᱦᱮᱧ ᱪᱤᱠᱟᱹ ᱠᱮᱭᱟ ᱦᱚᱯᱚᱱ ᱵᱟ? ᱞᱟᱦᱟ ᱛᱟᱭᱱᱚᱢ ᱵᱟᱝ ᱩᱭᱦᱟᱹᱨ ᱠᱟᱛᱮ ᱱᱚᱣᱟ ᱚᱲᱟᱜ ᱠᱷᱚᱱᱟᱜ ᱦᱟᱺᱰᱤ ᱯᱟᱹᱣᱨᱟᱹ ᱧᱩ ᱵᱩᱞ ᱠᱟᱛᱮ ᱢᱟᱹᱱ ᱢᱟᱹᱡᱷᱤ ᱦᱚᱲ ᱞᱤᱧ ᱞᱟᱜᱟ ᱩᱰᱩᱠ᱾ ᱟᱹᱞᱤᱧ ᱫᱚ ᱦᱚᱯᱚᱱ ᱵᱟ, ᱟᱹᱰᱤ ᱢᱟᱨᱟᱝ ᱞᱤᱧ ᱠᱟᱹᱭ ᱟᱠᱟᱫ ᱦᱚᱯᱚᱱ ᱵᱟ, ᱟᱹᱰᱤ ᱢᱟᱨᱟᱝ ᱞᱤᱧ ᱠᱟᱹᱭ᱾ ᱦᱮᱸ ᱡᱟᱶᱟᱭ᱾ ᱦᱚᱯᱚᱱ ᱵᱟ, ᱦᱮᱸ ᱡᱟᱶᱟᱭ᱾ ᱚᱱᱟ ᱛᱮᱜᱮ ᱛᱚ ᱟᱹᱞᱤᱧ ᱫᱚ ᱪᱟᱸᱫᱚ ᱵᱚᱸᱜᱟ ᱴᱷᱮᱱ ᱞᱤᱧ ᱱᱮᱦᱚᱨᱚᱜ ᱠᱟᱱᱟ᱾ ᱫᱮᱱ ᱪᱟᱸᱫᱚ ᱵᱚᱸᱜᱟ ᱫᱮᱱ, ᱱᱩᱭ ᱚᱫᱷᱚᱢ ᱯᱟᱹᱯᱤ ᱢᱟᱹᱱᱢᱤ ᱞᱟᱹᱜᱤᱫ ᱛᱮ ᱥᱚᱨᱚᱜᱽ ᱯᱩᱨᱤ ᱠᱷᱚᱱᱟᱜ ᱪᱮᱴᱮᱨ ᱫᱟᱜ ᱧᱩᱨᱦᱟᱹᱣᱟᱭ ᱯᱮ ᱪᱟᱸᱫᱚ᱾ ᱮ ᱡᱟᱶᱟᱭ! ᱮ ᱡᱟᱶᱟᱭ! ᱮ ᱡᱟᱶᱟᱭ! ᱦᱚᱯᱚᱱ ᱵᱟ᱾ ᱮ ᱡᱟᱶᱟᱭ, ᱟᱹᱵᱤᱱ ᱜᱮᱛᱚ ᱱᱚᱣᱟ ᱥᱩᱞᱩᱠ ᱜᱷᱟᱨᱚᱸᱡᱽ ᱨᱮᱱᱟᱜ ᱥᱟᱶᱛᱟ ᱰᱚᱜᱟ ᱨᱮ ᱞᱟᱹᱣᱲᱤᱭᱟᱹ ᱫᱚ᱾ ᱩᱱᱟᱹᱜ ᱪᱟᱬ ᱡᱩᱫᱤ ᱥᱟᱶᱛᱟ ᱰᱚᱜᱟ ᱨᱮᱱᱟᱜ ᱪᱟᱹᱲᱤ ᱨᱮ ᱰᱟᱜ ᱵᱤᱱ ᱟᱲᱟᱜ ᱞᱮᱠᱷᱟᱱ ᱜᱟᱱᱚᱜᱼᱟ ᱪᱤᱠᱟᱹᱛᱮ ᱡᱟᱶᱟᱭ? ᱜᱟᱱᱚᱜᱼᱟ ᱪᱤᱠᱟᱹᱛᱮ? ᱦᱚᱯᱚᱱ ᱵᱟ᱾ ᱦᱚᱯᱚᱱ ᱵᱟ᱾ ᱦᱮᱸ ᱡᱟᱶᱟᱭ, ᱫᱩ ᱟᱹᱵᱤᱱ ᱫᱚ ᱟᱛᱳ ᱥᱳᱞᱳ ᱟᱱᱟ ᱦᱚᱲ ᱴᱷᱮᱱ ᱪᱟᱞᱟᱣ ᱠᱟᱛᱮ ᱡᱳᱨ ᱛᱤ ᱛᱮ ᱤᱠᱟᱹ ᱠᱚᱭ ᱡᱚᱝ ᱵᱤᱱ ᱡᱟᱶᱟᱭ᱾ ᱦᱚᱯᱚᱱ ᱵᱟ᱾ ᱤᱠᱟᱹ ᱠᱚᱭ ᱡᱚᱝ ᱵᱤᱱ ᱡᱟᱶᱟᱭ᱾ ᱦᱮᱸ ᱦᱚᱯᱚᱱ ᱵᱟ, ᱟᱹᱵᱤᱱ ᱫᱚ ᱥᱟᱹᱨᱤ ᱠᱟᱛᱷᱟ ᱜᱮᱵᱤᱱ ᱞᱟᱹᱭ ᱟᱠᱟᱫᱼᱟ᱾ ᱥᱟᱹᱨᱤ ᱠᱟᱛᱷᱟ ᱜᱮᱵᱤᱱ ᱞᱟᱹᱭ᱾ ᱦᱚᱯᱚᱱ ᱵᱟ᱾ ᱦᱮᱸ, ᱡᱟᱶᱟᱭ᱾ ᱟᱹᱞᱤᱧ ᱫᱚ ᱱᱤᱛᱚᱜ ᱜᱮ ᱪᱟᱞᱟᱣ ᱠᱟᱛᱮ ᱟᱛᱳ ᱥᱳᱞᱳ ᱟᱱᱟ ᱨᱮᱱ ᱢᱟᱹᱡᱷᱤ ᱠᱚᱴᱷᱮᱱ ᱡᱟᱸᱜᱟ ᱨᱮ ᱥᱟᱵ ᱠᱟᱛᱮ ᱤᱠᱟᱹ ᱞᱤᱧ ᱠᱚᱭ ᱡᱚᱜᱟ ᱦᱚᱯᱚᱱ ᱵᱟ᱾ ᱤᱠᱟᱹ ᱞᱤᱧ ᱠᱚᱭ ᱡᱚᱜᱟ᱾ ᱦᱮᱸ ᱵᱤᱴᱤ᱾ ᱦᱮᱸ ᱵᱤᱴᱤ᱾ ᱦᱮᱸ ᱵᱤᱴᱤ᱾ ᱦᱮᱸ ᱵᱤᱴᱤ᱾ ᱚᱱᱟ ᱠᱚ ᱤᱫᱤ ᱠᱟᱛᱮ ᱫᱚ ᱢᱚᱴᱷᱮ ᱢᱚᱴᱷᱮ ᱟᱞᱚᱢ ᱩᱭᱦᱟᱹᱨᱚᱜᱼᱟ ᱭᱳ᱾ ᱢᱚᱴᱷᱮ ᱢᱚᱴᱷᱮ ᱟᱞᱚᱢ ᱩᱭᱦᱟᱹᱨᱚᱜᱼᱟ᱾ ᱦᱚᱯᱚᱱ ᱵᱟᱹᱵᱩ ᱡᱚᱠᱷᱚᱱ ᱦᱩᱰᱤᱧ ᱦᱩᱰᱤᱧᱮ ᱛᱟᱦᱮᱸ ᱠᱟᱱᱟ, ᱤᱱᱟᱹ ᱚᱠᱛᱮ ᱤᱧ ᱫᱚ ᱱᱚᱣᱟ ᱛᱟᱨᱮᱱ ᱠᱤᱱᱛᱮ ᱜᱚᱲᱟ ᱠᱟᱛᱮᱧ ᱦᱟᱨᱟ ᱵᱩᱨᱩ ᱞᱮᱫᱮᱭᱟ ᱭᱳ᱾ ᱜᱚᱲᱟ ᱠᱟᱛᱮᱧ ᱦᱟᱨᱟ ᱵᱩᱨᱩ ᱞᱮᱫᱮᱭᱟ᱾ ᱛᱮᱦᱮᱧ ᱱᱩᱭ ᱦᱚᱯᱚᱱ ᱵᱟᱹᱵᱩᱣᱟᱜ ᱜᱚᱡ ᱦᱚᱲᱢᱚ ᱤᱧᱟᱜ ᱱᱚᱣᱟ ᱠᱚᱲᱟᱢ ᱠᱤᱱ ᱨᱮ ᱜᱚᱜ ᱠᱟᱛᱮ ᱜᱚᱜ ᱜᱤᱰᱤ ᱠᱟᱭᱟ ᱭᱳ, ᱜᱚᱜ ᱜᱤᱰᱤ ᱠᱟᱭᱟ᱾ ᱜᱚᱜ ᱜᱤᱰᱤ ᱠᱟᱭᱟ᱾ ᱦᱮᱸ, ᱫᱮᱞᱟ ᱵᱟᱵᱟ ᱛᱟᱠᱚ᱾ ᱦᱮᱸ, ᱫᱮᱞᱟ᱾ ᱫᱮᱞᱟ ᱵᱟᱵᱟ ᱛᱟᱠᱚ, ᱫᱮᱞᱟ᱾ ᱦᱮᱸ, ᱫᱮᱞᱟ ᱵᱟᱵᱟ ᱛᱟᱠᱚ, ᱫᱮᱞᱟ᱾ ᱫᱮᱞᱟ᱾ ᱦᱮᱸ, ᱢᱟ ᱱᱚᱣᱟ ᱠᱚᱨᱮ ᱜᱮ ᱫᱩᱲᱩᱵ ᱛᱟᱵᱚᱱ ᱯᱮ ᱵᱟᱵᱟ ᱛᱟᱠᱚ᱾ ᱦᱮᱸ, ᱢᱟ ᱱᱚᱣᱟ ᱠᱚᱨᱮ ᱜᱮ ᱫᱩᱲᱩᱵ ᱛᱟᱵᱚᱱ ᱯᱮ ᱵᱟᱵᱟ ᱛᱟᱠᱚ᱾ ᱢᱟ ᱱᱚᱣᱟ ᱠᱚᱨᱮ ᱜᱮ ᱫᱩᱲᱩᱵ ᱛᱟᱵᱚᱱ ᱯᱮ᱾ ᱦᱮᱸ, ᱨᱚᱢᱚᱭ ᱫᱟᱫᱟ᱾ ᱢᱟ, ᱱᱚᱣᱟ ᱠᱚᱨᱮ ᱜᱮ ᱫᱩᱲᱩᱵ ᱛᱟᱵᱚᱱ ᱯᱮ᱾ ᱱᱚᱣᱟ ᱠᱚᱨᱮ ᱜᱮ ᱫᱩᱲᱩᱵ ᱛᱟᱵᱚᱱ ᱯᱮ, ᱨᱚᱢᱚᱭ ᱫᱟᱫᱟ᱾ ᱱᱚᱣᱟ ᱠᱚᱨᱮ ᱜᱮ ᱫᱩᱲᱩᱵ ᱛᱟᱵᱚᱱ ᱯᱮ᱾ ᱦᱮᱸ, ᱵᱟᱹᱵᱩ ᱛᱟᱠᱚ᱾ ᱛᱟᱦᱞᱮ ᱤᱧ ᱜᱤᱧ ᱠᱩᱞᱤᱭᱮ ᱠᱟᱱᱟ, ᱦᱮᱸ? ᱢᱟᱹᱡᱷᱤ ᱢᱟᱨᱟᱝᱵᱟ, ᱴᱟᱴᱠᱟᱢ ᱜᱟᱹᱨᱩᱢ ᱠᱮᱫ ᱞᱮᱫᱚ, ᱪᱮᱫ ᱞᱟᱹᱜᱤᱫ ᱜᱟᱹᱨᱩᱢ ᱠᱮᱫ ᱞᱮ, ᱠᱟᱹᱴᱤᱡ ᱞᱟᱹᱭ ᱢᱮ ᱛᱟᱵᱚᱱ ᱢᱮ᱾ ᱳᱭ ᱡᱟᱶᱟᱭ, ᱱᱚᱝᱠᱟ ᱛᱮᱦᱮᱧ ᱟᱢᱟᱜ ᱚᱲᱟᱜ ᱨᱮ ᱱᱚᱝᱠᱟᱢ ᱜᱟᱹᱨᱩᱢ ᱠᱮᱫ ᱞᱮᱭᱟ ᱪᱮᱫ ᱞᱟᱹᱜᱤᱫ? ᱥᱮ ᱚᱱᱟ ᱥᱚᱨᱦᱟᱭ ᱡᱟᱞᱮ ᱧᱩᱛᱩᱢ ᱛᱮ ᱵᱷᱚᱡᱮᱢ ᱮᱢᱟᱣ ᱞᱮ ᱞᱟᱹᱜᱤᱫ? ᱵᱟᱝᱟ ᱢᱟᱨᱟᱝᱵᱟ, ᱵᱟᱝᱟ᱾ ᱵᱷᱚᱡᱽ ᱮᱢ ᱞᱟᱹᱜᱤᱫ ᱫᱚ ᱵᱟᱝ ᱤᱧ ᱡᱟᱹᱨᱩᱢ ᱠᱟᱯᱮᱭᱟ ᱢᱟᱨᱟᱝᱵᱟ᱾ ᱥᱚᱨᱦᱟᱭ ᱧᱩᱛᱩᱢ ᱵᱷᱚᱡᱽ ᱮᱢᱚᱜ ᱞᱟᱹᱜᱤᱫ ᱫᱚ ᱵᱟᱝ ᱤᱧ ᱡᱟᱹᱨᱩᱢ ᱠᱟᱯᱮᱭᱟ᱾ ᱛᱮᱦᱮᱧ ᱫᱚ ᱦᱳᱭ, ᱱᱩᱭ ᱦᱤᱨᱤᱞᱤᱧ ᱠᱚᱲᱟ ᱟᱞᱮ ᱠᱚ ᱵᱟᱹᱜᱤ ᱠᱟᱛᱮ ᱡᱟᱦᱟᱸᱭ ᱪᱚᱜᱮ ᱵᱟᱹᱜᱤ ᱤᱫᱤ ᱠᱟᱱᱟ᱾ ᱡᱟᱶᱟᱭ, ᱟᱞᱮ ᱫᱚ ᱛᱮᱦᱮᱧ ᱢᱮᱫ ᱛᱟᱦᱮᱱ ᱛᱮ ᱠᱟᱬᱟ, ᱞᱩᱛᱩᱨ ᱛᱟᱦᱮᱱ ᱛᱮ ᱠᱟᱞᱟ, ᱥᱟᱱᱟᱢᱟᱜ ᱵᱟᱲᱟᱭ ᱠᱟᱛᱮ ᱨᱮᱦᱚᱸ ᱟᱞᱮ ᱪᱮᱫ ᱞᱮ ᱪᱤᱠᱟᱹ ᱫᱟᱲᱮᱭᱟᱜᱼᱟ ᱡᱟᱶᱟᱭ? ᱪᱮᱫ ᱞᱮ ᱪᱤᱠᱟᱹ ᱫᱟᱲᱮᱭᱟᱜᱼᱟ? ᱢᱟᱨᱟᱝᱵᱟ, ᱵᱟᱝᱟ᱾ ᱚᱱᱠᱟᱱ ᱠᱟᱛᱷᱟ ᱫᱚ ᱟᱞᱚᱵᱤᱱ ᱞᱟᱹᱭᱟ ᱢᱟᱨᱟᱝᱵᱟ᱾ ᱚᱱᱠᱟᱱ ᱠᱟᱛᱷᱟ ᱫᱚ ᱟᱞᱚᱵᱤᱱ ᱞᱟᱹᱭᱟ᱾ ᱟᱯᱮ ᱥᱳᱞᱳ ᱟᱱᱟ ᱦᱚᱲ ᱵᱟᱝᱯᱮ ᱛᱟᱦᱮᱸ ᱞᱮᱱᱠᱷᱟᱱ, ᱱᱩᱭ ᱮᱨᱮᱞᱤᱧ ᱠᱚᱲᱟ ᱜᱚᱡ ᱦᱚᱲᱢᱚ ᱫᱚ ᱜᱚᱡ ᱤᱫᱤᱭᱟᱵᱚᱱ ᱪᱤᱠᱟᱹᱛᱮ ᱢᱟᱨᱟᱝᱵᱟ? ᱚᱱᱟ ᱛᱤᱨ ᱠᱟᱹᱥᱟᱹᱭ ᱠᱩᱣᱟᱹᱨᱤ ᱱᱟᱹᱭ ᱫᱷᱟᱨᱮ ᱛᱮ ᱦᱚᱯᱚᱱᱵᱟ, ᱠᱟᱹᱥᱟᱹᱭ ᱠᱩᱣᱟᱹᱨᱤ ᱱᱟᱹᱭ ᱫᱷᱟᱨᱮ ᱛᱮ᱾ ᱵᱟᱝᱟ ᱡᱟᱶᱟᱭ, ᱵᱟᱝᱟ᱾ ᱟᱹᱵᱤᱱ ᱨᱮᱱ ᱫᱚ ᱤᱧᱡᱤᱱᱤᱭᱟᱨ, ᱵᱮᱨᱤᱥᱴᱟᱨ, ᱢᱟᱹᱡᱷᱤ ᱯᱟᱨᱜᱟᱱᱟ ᱢᱮᱱᱟᱜ ᱠᱚ ᱛᱟᱵᱤᱱᱟ, ᱯᱨᱚᱯᱷᱮᱥᱚᱨ, ᱢᱟᱥᱴᱟᱨ, ᱥᱟᱶᱛᱟ ᱥᱩᱥᱟᱹᱨᱤᱭᱟᱹ ᱢᱮᱱᱟᱜ ᱠᱚ ᱛᱟᱵᱤᱱᱟ᱾ ᱟᱞᱮ ᱞᱮᱠᱟᱱ ᱢᱩᱨᱩᱠ ᱱᱟᱪᱟᱨ ᱟᱛᱳ ᱥᱳᱞᱳ ᱟᱱᱟ ᱦᱚᱲ ᱫᱚ ᱟᱹᱵᱤᱱ ᱫᱚ ᱵᱟᱝ ᱵᱤᱱ ᱠᱩᱥᱤᱭᱟᱠᱚᱣᱟ᱾ ᱢᱟᱨᱟᱝᱵᱟ, ᱵᱟᱝᱟ᱾ ᱚᱱᱠᱟᱱ ᱠᱟᱛᱷᱟ ᱫᱚ ᱟᱞᱚᱵᱤᱱ ᱞᱟᱹᱭᱟ ᱢᱟᱨᱟᱝᱵᱟ, ᱚᱱᱠᱟᱱ ᱠᱟᱛᱷᱟ ᱫᱚ ᱟᱞᱚᱵᱤᱱ ᱞᱟᱹᱭᱟ᱾ ᱵᱟᱝᱟ ᱡᱟᱶᱟᱭ, ᱱᱚᱣᱟ ᱠᱟᱹᱭ ᱫᱚ, ᱱᱚᱣᱟ ᱫᱚ ᱟᱹᱵᱤᱱ ᱡᱟᱦᱟᱸ ᱞᱮᱠᱟ ᱵᱤᱱ ᱚᱯᱚᱢᱟᱱ ᱟᱠᱟᱫ ᱞᱮᱭᱟ᱾ ᱵᱟᱝᱟ ᱢᱟᱹᱭ, ᱵᱮᱨᱮᱫ ᱢᱮ ᱢᱟᱹᱭ, ᱵᱮᱨᱮᱫ ᱢᱮ᱾ ᱦᱳᱭ, ᱥᱳᱞᱳ ᱟᱱᱟ ᱵᱟᱵᱟ᱾ ᱵᱮᱨᱮᱫ ᱢᱮ ᱢᱟᱹᱭ, ᱵᱮᱨᱮᱫ ᱢᱮ, ᱱᱚᱝᱠᱟ ᱫᱚ ᱟᱞᱚᱢ ᱨᱟᱜᱟ ᱢᱟᱹᱭ᱾ ᱤᱧ ᱫᱚ ᱛᱤᱦᱤᱧ ᱡᱟᱶᱟᱭ ᱜᱚᱢᱠᱮ ᱡᱟᱜ ᱜᱩᱰᱟᱹ ᱠᱷᱟᱹᱛᱤᱨ ᱥᱚᱨᱚᱜᱽᱯᱩᱨᱤ ᱠᱷᱚᱱ ᱥᱮᱸᱜᱮᱞ ᱫᱟᱜ ᱮ ᱡᱟᱹᱲᱤᱭᱮᱫᱟ᱾ ᱚᱱᱟ ᱥᱮᱸᱜᱮᱞ ᱫᱟᱜ ᱛᱮ ᱛᱤᱦᱤᱧ ᱟᱛᱳ ᱥᱳᱞᱳ ᱟᱱᱟ ᱢᱟᱹᱡᱷᱤ ᱢᱟᱯᱟᱡᱤ ᱵᱚᱱ ᱟᱛᱟᱨᱚᱜ ᱠᱟᱱᱟ᱾ ᱛᱮᱦᱮᱧ ᱡᱟᱶᱟᱭ ᱜᱚᱢᱠᱮᱭᱟᱜ ᱜᱩᱱᱟᱹ ᱠᱷᱟᱹᱛᱤᱨ ᱤᱧ ᱦᱚᱸ ᱡᱚᱭᱛᱤ ᱠᱟᱛᱮ ᱤᱠᱟᱹᱧ ᱠᱚᱭ ᱡᱚᱝ ᱠᱟᱱᱟ ᱵᱟᱵᱟ᱾ ᱦᱟᱛᱚᱢ ᱛᱟᱵᱤᱱᱟᱜ ᱫᱚ ᱚᱠᱟ ᱠᱟᱹᱭ ᱜᱮ ᱵᱟᱹᱱᱩᱜ ᱟᱠᱟᱫ ᱛᱟᱵᱤᱱᱟ᱾ ᱠᱟᱹᱭ ᱟᱠᱟᱫᱟᱭ ᱱᱩᱭ ᱤᱧ ᱠᱩᱢᱟᱹᱝ, ᱦᱮᱸᱫᱟ ᱠᱩᱢᱟᱹᱝ᱾ ᱧᱩ ᱵᱩᱞ ᱠᱟᱛᱮ ᱮᱱᱟᱱ ᱵᱟᱢ ᱩᱨᱩᱢ ᱫᱟᱲᱮᱭᱟᱜ ᱞᱮᱭᱟ ᱟᱛᱳ ᱥᱳᱞᱳ ᱟᱱᱟ ᱢᱟᱹᱱ ᱢᱟᱹᱡᱷᱤ ᱦᱚᱲ᱾ ᱟᱫ ᱮᱫᱟᱢ ᱥᱟᱶᱛᱟ ᱟᱹᱨᱤ, ᱪᱟᱞᱟᱣ ᱮᱫᱟᱢ ᱟᱢᱟᱜ ᱥᱤᱭᱟᱹᱡᱟᱹᱨᱤ, ᱧᱮᱞ ᱮᱫᱟᱢ ᱛᱚᱦᱚ ᱱᱤᱛᱚᱜ ᱟᱢᱟᱜ ᱪᱮᱫ ᱫᱚᱥᱟ ᱟᱹᱨᱤ᱾ ᱵᱟᱲᱟᱭ ᱫᱚᱦᱚ ᱠᱟᱜ ᱢᱮ ᱠᱩᱢᱟᱹᱝ, ᱟᱛᱳ ᱨᱮᱱ ᱢᱟᱹᱱ ᱢᱟᱹᱡᱷᱤ ᱦᱚᱲ ᱜᱮᱛᱚ ᱠᱚ ᱦᱩᱭᱩᱜ ᱠᱟᱱ ᱛᱟᱵᱚᱱᱟ ᱯᱚᱧᱪᱟᱭᱮᱛ ᱯᱨᱚᱫᱷᱟᱱ ᱫᱚ᱾ ᱯᱤᱲ ᱨᱮᱱ ᱯᱟᱨᱜᱟᱱᱟ ᱠᱚᱫᱚ ᱠᱚ ᱦᱩᱭᱩᱜ ᱠᱟᱱ ᱛᱟᱵᱚᱱᱟ ᱛᱷᱟᱱᱟ ᱨᱮᱱ ᱳᱥᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱫᱚᱠᱚ ᱦᱩᱭᱩᱜ ᱠᱟᱱ ᱛᱟᱵᱚᱱᱟ ᱥᱩᱯᱨᱤᱢ ᱠᱳᱨᱴ᱾ ᱚᱱᱟ ᱛᱮᱜᱮ ᱛᱚᱧ ᱞᱟᱹᱭᱟ ᱠᱩᱢᱟᱹᱝ, ᱩᱨᱩᱢ ᱠᱚᱯᱮ ᱟᱛᱳ ᱥᱳᱞᱳ ᱟᱱᱟ ᱦᱚᱲ, ᱩᱨᱩᱢ ᱠᱚᱯᱮ ᱱᱚᱣᱟ ᱥᱟᱶᱛᱟ ᱥᱚᱢᱟᱡᱽ ᱨᱮᱱ ᱢᱟᱹᱱ ᱢᱟᱹᱡᱷᱤ ᱦᱚᱲ᱾ ᱱᱩᱠᱩ ᱥᱳᱞᱳ ᱟᱱᱟ ᱢᱟᱯᱟᱡᱤ ᱵᱟᱝ ᱠᱚ ᱛᱟᱦᱮᱱ ᱠᱷᱟᱱ ᱚᱠᱟ ᱠᱟᱹᱢᱤ ᱜᱮ ᱵᱟᱝ ᱯᱟᱨᱚᱢᱚᱜᱼᱟ ᱠᱩᱢᱟᱹᱝ, ᱚᱠᱟ ᱠᱟᱹᱢᱤ ᱜᱮ ᱵᱟᱝ ᱯᱟᱨᱚᱢᱚᱜᱼᱟ᱾ ᱨᱚᱲ ᱵᱮᱱ ᱡᱟᱶᱟᱭ, ᱨᱚᱲ ᱵᱮᱱ᱾ ᱪᱮᱫᱟᱜ ᱵᱮᱱ ᱛᱷᱤᱨ ᱟᱠᱟᱱᱟ? ᱠᱟᱹᱴᱩᱵ ᱩᱫᱩᱜ ᱠᱟᱛᱮ ᱜᱟᱨᱡᱟᱣ ᱠᱟᱛᱮ ᱞᱟᱹᱭ ᱵᱮᱱ᱾ ᱟᱵᱮᱱ ᱫᱚ ᱱᱩᱠᱩ ᱢᱩᱞᱩᱠ ᱱᱟᱪᱟᱨ ᱟᱛᱳ ᱥᱳᱞᱳ ᱟᱱᱟ ᱦᱚᱲ ᱫᱚ ᱵᱟᱝ ᱵᱮᱱ ᱠᱩᱥᱤᱭᱟᱠᱚᱣᱟ ᱛᱚ᱾ ᱟᱯᱮ ᱫᱚ ᱞᱚᱜᱚᱱ ᱱᱚᱣᱟ ᱚᱲᱟᱜ ᱠᱷᱚᱱ ᱩᱴᱷᱟᱹᱣ ᱜᱚᱫᱚᱜ ᱯᱮ᱾ ᱟᱯᱮ ᱞᱮᱠᱟᱱ ᱟᱛᱳ ᱥᱳᱞᱳ ᱟᱱᱟ ᱦᱚᱲ ᱫᱚ ᱤᱧ ᱫᱚ ᱞᱟᱹᱠᱛᱤ ᱵᱟᱹᱱᱩᱜ ᱠᱚ ᱛᱤᱧᱟ᱾ ᱚᱱᱠᱟᱱ ᱠᱟᱛᱷᱟ ᱫᱚ ᱟᱞᱚᱵᱤᱱ ᱞᱟᱹᱭᱟ ᱢᱟᱨᱟᱝᱵᱟ᱾ ᱚᱱᱠᱟᱱ ᱠᱟᱛᱷᱟ ᱫᱚ ᱟᱞᱚ᱾ ᱟᱹᱞᱤᱧ ᱫᱚ ᱤᱠᱟᱹ ᱠᱟᱹᱞᱤᱧ ᱵᱮᱱ ᱢᱟᱨᱟᱝᱵᱟ᱾ ᱟᱹᱞᱤᱧ ᱫᱚ ᱤᱠᱟᱹ ᱠᱟᱹᱞᱤᱧ ᱵᱮᱱ᱾ ᱟᱹᱵᱤᱱ ᱡᱟᱦᱟᱱᱟᱜ ᱜᱮ ᱥᱟᱥᱮᱛ ᱵᱮᱱ ᱮᱢᱟ ᱞᱤᱧᱟ ᱢᱟᱨᱟᱝᱵᱟ, ᱚᱱᱟ ᱜᱮᱞᱤᱧ ᱢᱟᱱᱟᱣ ᱵᱟᱛᱟᱣᱟ ᱢᱟᱨᱟᱝᱵᱟ᱾ ᱚᱱᱟ ᱜᱮᱞᱤᱧ ᱢᱟᱱᱟᱣ ᱵᱟᱛᱟᱣᱟ᱾ ᱡᱟᱶᱟᱭ, ᱵᱮᱨᱮᱫ ᱵᱮᱱ ᱡᱟᱶᱟᱭ, ᱵᱮᱨᱮᱫ ᱵᱮᱱ᱾ ᱵᱮᱨᱮᱫ ᱵᱮᱱ ᱡᱟᱶᱟᱭ᱾ ᱢᱟᱨᱟᱝᱵᱟ᱾ ᱱᱚᱝᱠᱟ ᱩᱨᱩ ᱠᱚᱸᱰᱮ ᱨᱟᱜ ᱞᱮᱠᱷᱟᱱ ᱪᱤᱠᱟᱹᱛᱮ ᱜᱟᱱᱚᱜᱼᱟ ᱡᱟᱶᱟᱭ? ᱢᱟᱨᱟᱝᱵᱟ᱾ ᱪᱤᱠᱟᱹᱛᱮ ᱜᱟᱱᱚᱜᱼᱟ? ᱢᱟᱨᱟᱝᱵᱟ᱾ ᱫᱚ ᱟᱹᱵᱤᱱ ᱫᱚ ᱱᱩᱠᱩ ᱟᱛᱳ ᱥᱳᱞᱳ ᱟᱱᱟ ᱵᱟᱵᱟ ᱛᱟᱠᱚ ᱴᱷᱮᱱ ᱤᱠᱟᱹ ᱡᱚᱝ ᱵᱮᱱ ᱡᱟᱶᱟᱭ᱾ ᱤᱠᱟᱹ ᱦᱟᱛᱟᱣ ᱡᱚᱝ ᱵᱮᱱ᱾ ᱥᱟᱹᱨᱤ ᱜᱮᱵᱤᱱ ᱞᱟᱹᱭ ᱠᱟᱜᱼᱟ ᱢᱟᱨᱟᱝᱵᱟ, ᱥᱟᱹᱨᱤ ᱜᱮᱵᱤᱱ ᱞᱟᱹᱭ ᱠᱟᱜᱼᱟ᱾ ᱪᱮᱫᱟᱜ ᱵᱟᱝᱞᱤᱧ ᱦᱟᱛᱟᱣᱟ ᱢᱟᱨᱟᱝᱵᱟ? ᱪᱮᱫᱟᱜ ᱵᱟᱝᱞᱤᱧ ᱦᱟᱛᱟᱣᱟ? ᱦᱳᱭ᱾ ᱟᱹᱞᱤᱧ ᱫᱚᱞᱤᱧ ᱦᱟᱛᱟᱣᱟ ᱢᱟᱨᱟᱝᱵᱟ, ᱟᱹᱞᱤᱧ ᱫᱚᱞᱤᱧ ᱦᱟᱛᱟᱣᱟ᱾ ᱥᱳᱞᱳ ᱟᱱᱟ ᱵᱟᱵᱟ ᱛᱟᱠᱚ, ᱤᱧ ᱫᱚ ᱟᱯᱮ ᱠᱚ ᱥᱟᱢᱟᱝ ᱨᱮ ᱛᱮᱦᱮᱧ ᱟᱹᱰᱤ ᱢᱟᱨᱟᱝ ᱵᱟᱹᱲᱤᱡ ᱤᱧ ᱠᱟᱹᱢᱤ ᱟᱠᱟᱫ, ᱥᱳᱞᱳᱱᱟ ᱵᱟᱵᱟ ᱛᱟᱠᱚ᱾ ᱟᱹᱰᱤ ᱵᱟᱹᱲᱤᱡ ᱤᱧ ᱠᱟᱹᱢᱤ ᱟᱠᱟᱫ᱾ ᱤᱧ ᱫᱚ ᱤᱠᱟᱹ ᱠᱟᱹᱧ ᱛᱟᱵᱚᱱ ᱯᱮ ᱵᱟᱵᱟ ᱛᱟᱠᱚ᱾ ᱡᱟᱶᱟᱭ᱾ ᱤᱧ ᱫᱚ ᱤᱠᱟᱹ᱾ ᱡᱟᱶᱟᱭ, ᱡᱟ ᱵᱤᱱ ᱤᱠᱟᱹ ᱟᱵᱚᱱ ᱠᱟᱱᱟ, ᱱᱚᱝᱠᱟ ᱵᱤᱱ ᱠᱟᱹᱢᱤᱭᱟ ᱵᱟᱝᱟ, ᱟᱞᱮ ᱫᱟᱭᱟ ᱦᱚᱸᱛᱚ ᱫᱟᱞ ᱛᱚᱨᱟᱭ ᱛᱟᱵᱤᱱᱟᱞᱮ᱾ ᱵᱟᱝᱟ ᱵᱟᱹᱵᱩ, ᱵᱟᱝᱟ ᱵᱟᱹᱵᱩ, ᱱᱤᱭᱟᱹ ᱫᱷᱟᱣ ᱫᱚ ᱵᱚᱱ ᱤᱠᱟᱹ ᱠᱟᱭ ᱜᱮᱭᱟ᱾ ᱢᱟᱱᱩᱥ ᱢᱟᱛᱨᱮ ᱵᱷᱩᱞ ᱦᱩᱭᱩᱜ ᱜᱮᱭᱟ ᱵᱟᱹᱵᱩ, ᱤᱠᱟᱹ ᱠᱟᱭᱟ ᱵᱚᱱ᱾ ᱟᱹᱵᱤᱱᱟᱜ ᱫᱚ 5 ᱢᱤᱱᱤᱴ ᱚᱠᱛᱚ ᱢᱮᱱᱟᱜᱼᱟ᱾ ᱟᱫᱚ ᱥᱳᱞᱳᱱᱟ ᱵᱟᱵᱟ ᱛᱟᱠᱚ, ᱦᱳᱭ, ᱛᱮᱦᱮᱧ ᱟᱯᱮ ᱠᱚ ᱥᱟᱢᱟᱝ ᱨᱮ ᱤᱧᱟᱹᱜ ᱞᱩᱛᱩᱨ ᱥᱤᱨ ᱥᱟᱵ ᱠᱟᱛᱮ ᱞᱟᱹᱭᱟᱹᱧ, ᱱᱚᱝᱠᱟ ᱫᱚ ᱛᱤᱥ ᱦᱚᱸ ᱵᱟᱝ ᱤᱧ ᱵᱟᱹᱲᱤᱡᱟ ᱵᱟᱵᱟ ᱛᱟᱠᱚ᱾ ᱛᱤᱥ ᱦᱚᱸ ᱵᱟᱝ ᱤᱧ ᱡᱟᱶᱟᱭ᱾ ᱢᱟᱹᱡᱷᱤ ᱢᱟᱨᱟᱝᱵᱟ, ᱥᱳᱞᱳᱱᱟ ᱵᱟᱵᱟ ᱛᱟᱠᱚ, ᱱᱚᱜᱼᱚᱭ ᱛᱮᱦᱮᱧ ᱤᱧᱨᱮᱱ ᱠᱚᱲᱟ ᱜᱚᱡ ᱦᱚᱲᱢᱚ ᱡᱚᱴᱮᱫ ᱠᱟᱛᱮ ᱠᱤᱨᱤᱭᱟᱹᱧ ᱦᱟᱛᱟᱣ ᱮᱫᱟ᱾ ᱱᱚᱝᱠᱟ ᱫᱚ ᱛᱤᱥ ᱦᱚᱸ ᱫᱚ ᱵᱟᱝ ᱤᱧ ᱵᱟᱹᱲᱤᱡᱟ, ᱛᱤᱥ ᱦᱚᱸ ᱵᱟᱝ ᱵᱚᱱ ᱛᱟᱞᱚᱢ ᱯᱟᱨᱚᱢᱟ᱾ ᱟᱵᱚ ᱥᱟᱶᱛᱟ ᱥᱚᱢᱟᱡᱽ ᱨᱮᱭᱟᱜ ᱥᱮᱨᱣᱟ ᱟᱹᱨᱤ ᱛᱤᱥ ᱦᱚᱸ ᱵᱟᱝ ᱵᱚᱱ ᱛᱟᱞᱚᱢ ᱯᱟᱨᱚᱢ ᱠᱚᱣᱟ᱾ ᱟᱛᱳ ᱥᱳᱞᱳᱱᱟ ᱢᱟᱹᱱ ᱢᱟᱹᱡᱷᱤ ᱡᱤᱭᱟᱹᱲ ᱫᱚᱦᱚᱭᱟᱵᱚᱱ ᱟᱵᱚᱣᱟᱜ ᱱᱚᱣᱟ ᱥᱟᱶᱛᱟ ᱥᱚᱢᱟᱡᱽ ᱨᱮᱭᱟᱜ ᱥᱮᱨᱣᱟ᱾ ᱥᱟᱵᱟᱥ ᱯᱤᱞᱪᱩ ᱦᱟᱲᱟᱢ ᱦᱚᱯᱚᱱ, ᱥᱟᱵᱟᱥ᱾ ᱟᱢᱟᱜ ᱱᱚᱝᱠᱟᱱ ᱠᱟᱛᱷᱟ ᱟᱸᱡᱚᱢ ᱠᱟᱛᱮ ᱫᱩᱠ ᱪᱮᱛᱟᱱ ᱨᱮᱦᱚᱸ ᱨᱟᱹᱥᱠᱟᱹ ᱥᱟᱲᱟᱨᱚᱜ ᱠᱟᱱᱟ᱾ ᱚᱵᱩᱡᱽ ᱢᱟᱹᱱᱢᱤ ᱱᱚᱝᱠᱟ ᱵᱩᱡᱽ ᱠᱟᱛᱮ ᱡᱩᱫᱤ ᱫᱷᱚᱨᱚᱢ ᱰᱟᱦᱟᱨ ᱛᱮᱯᱮ ᱛᱟᱲᱟᱢᱟ, ᱮᱱᱛᱮ ᱠᱷᱟᱱ ᱟᱵᱚᱣᱟᱜ ᱟᱹᱱ ᱟᱹᱨᱤ ᱫᱷᱚᱨᱚᱢ ᱠᱚᱨᱚᱢ ᱟᱹᱰᱤ ᱜᱟᱱ ᱜᱮ ᱥᱚᱨᱮᱥ ᱛᱟᱦᱮᱱ ᱛᱟᱵᱚᱱᱟ᱾ ᱟᱹᱰᱤ ᱜᱟᱱ ᱜᱮ ᱥᱚᱨᱮᱥ ᱛᱟᱦᱮᱱ ᱛᱟᱵᱚᱱᱟ᱾ ᱚᱱᱟ ᱛᱮᱜᱮ ᱛᱚ ᱟᱵᱚᱨᱮᱱ ᱦᱟᱯᱲᱟᱢ ᱠᱚᱫᱚ ᱥᱟᱶᱛᱟ ᱥᱮᱨᱣᱟ ᱨᱮᱱᱟᱜ ᱥᱩᱞᱩᱠ ᱥᱩᱛᱟᱹᱢ ᱛᱮ ᱛᱚᱞ ᱢᱤᱫ ᱠᱚ ᱛᱟᱦᱮᱸ ᱞᱮᱱ ᱠᱷᱟᱹᱛᱤᱨ ᱛᱮᱜᱮ ᱛᱚ ᱥᱟᱱᱛᱟᱲ ᱧᱩᱛᱩᱢᱟᱱ ᱡᱟᱹᱛ ᱫᱚ ᱱᱤᱛ ᱦᱚᱸ ᱵᱟᱧᱪᱟᱣ ᱢᱮᱱᱟᱜ ᱜᱮᱭᱟ᱾ ᱢᱮᱱᱠᱷᱟᱱ ᱱᱤᱛ ᱟᱵᱚ ᱱᱚᱣᱟ ᱥᱚᱥᱱᱚᱜ ᱥᱟᱶᱛᱟ ᱨᱮᱱ ᱥᱟᱱᱛᱟᱲ ᱠᱚ ᱥᱮᱨᱣᱟ ᱨᱮᱱᱟᱜ ᱠᱟᱛᱷᱟ ᱵᱚᱱ ᱦᱤᱲᱤᱧᱮᱫ ᱠᱟᱱᱟ᱾ ᱥᱤᱨᱡᱟᱹᱣᱮᱫ ᱠᱟᱱᱟ ᱵᱚᱱ ᱟᱵᱚ ᱟᱵᱚ ᱢᱩᱫᱽᱨᱮ ᱮᱯᱮᱨᱦᱮᱸᱰᱮᱡ, ᱟᱵᱚ ᱟᱵᱚ ᱜᱮᱵᱚᱱ ᱛᱟᱯᱟᱢ ᱛᱩᱯᱩᱡᱚᱜ ᱠᱟᱱᱟ᱾ ᱵᱟᱝ ᱵᱚᱱ ᱩᱭᱦᱟᱹᱨᱮᱫ ᱛᱟᱵᱚᱱᱟ ᱡᱟᱹᱛ ᱫᱷᱚᱨᱚᱢ ᱥᱟᱶᱛᱟ, ᱵᱟᱝ ᱵᱚᱱ ᱩᱭᱦᱟᱹᱨᱮᱫ ᱠᱚᱣᱟ ᱵᱚᱸᱜᱟ ᱵᱩᱨᱩ᱾ ᱚᱱᱟ ᱛᱮᱜᱮ ᱛᱚ ᱯᱟᱞᱮᱱ ᱥᱟᱱᱛᱟᱲ ᱥᱟᱶᱛᱟ ᱨᱮᱱᱟᱜ ᱟᱹᱱ ᱟᱹᱨᱤ ᱫᱷᱚᱨᱚᱢ ᱠᱚᱨᱚᱢ ᱵᱟᱹᱜᱤ ᱠᱟᱛᱮ ᱢᱚᱦᱰᱟ ᱥᱟᱱᱟᱭᱮᱫ ᱵᱚᱱᱟ ᱮᱴᱟᱜ ᱥᱟᱶᱛᱟ ᱥᱮᱫ᱾ ᱥᱟᱶᱛᱟ ᱨᱮ ᱥᱚᱲᱚ ᱵᱚᱞᱚᱜ ᱠᱟᱱ ᱵᱟᱹᱲᱤᱡ ᱮᱱᱮᱢ ᱠᱚ ᱱᱤᱛ ᱨᱮ ᱵᱟᱵᱚᱱ ᱴᱮᱠᱟᱣ ᱫᱟᱨᱟᱢ ᱞᱮᱠᱷᱟᱱ ᱦᱟᱯᱮᱱ ᱫᱤᱱ ᱨᱮ ᱯᱟᱞᱮᱱ ᱱᱚᱣᱟ ᱞᱤᱞᱤ ᱵᱤᱪᱷᱤ ᱥᱟᱱᱛᱟᱲ ᱥᱚᱢᱟᱡᱽ ᱱᱤᱯᱩᱡ ᱩᱛᱟᱹᱨᱚᱜᱼᱟ᱾ ᱩᱱ ᱫᱚ ᱱᱚᱣᱟ ᱥᱟᱶᱛᱟ ᱥᱚᱢᱟᱡᱽ ᱨᱮᱱᱟᱜ ᱚᱠᱟ ᱰᱟᱦᱟᱨ ᱜᱮ ᱵᱟᱝ ᱛᱟᱦᱮᱱ ᱛᱟᱵᱚᱱᱟ ᱠᱩᱢᱟᱹᱝ, ᱚᱠᱟ ᱰᱟᱦᱟᱨ ᱜᱮ ᱵᱟᱝ ᱛᱟᱦᱮᱱ ᱛᱟᱵᱚᱱᱟ᱾ ᱚᱱᱟ ᱛᱮᱜᱮ ᱛᱚ ᱠᱟᱹᱰᱷᱩ ᱵᱩᱰᱷᱩ ᱟᱛᱮ ᱜᱟᱨᱡᱟᱣ ᱟᱛᱮ ᱢᱮᱢᱮᱱ ᱥᱟᱱᱟᱧ ᱠᱟᱱᱟ᱾ ᱥᱩᱞᱩᱠ ᱛᱟᱦᱮᱸ ᱠᱟᱱᱟ, ᱥᱤᱵᱤᱞ ᱛᱟᱦᱮᱸ ᱠᱟᱱᱟ, ᱛᱟᱦᱮᱸ ᱠᱟᱱᱟ ᱥᱩᱞᱩᱠ ᱜᱷᱟᱨᱚᱸᱡᱽ, ᱥᱩᱞᱩᱠ ᱥᱟᱹᱜᱟᱹᱭ᱾ ᱫᱷᱟᱥᱟᱜ ᱠᱟᱱᱟ ᱚᱛ ᱦᱟᱥᱟ, ᱞᱟᱸᱫᱩᱲᱚᱜ ᱠᱟᱱᱟ ᱦᱤᱯᱤᱨ ᱯᱤᱸᱰᱟᱹ, ᱟᱹᱪᱩᱨᱚᱜ ᱠᱟᱱᱟ ᱥᱟᱶᱛᱟ ᱟᱹᱨᱤ, ᱵᱚᱫᱚᱞᱚᱜ ᱠᱟᱱᱟ ᱫᱷᱚᱨᱚᱢ ᱟᱹᱨᱤ᱾ ᱚᱱᱟ ᱛᱮᱜᱮ ᱯᱟᱞᱮᱱ ᱠᱷᱮᱨᱣᱟᱞ ᱠᱚᱠᱚ ᱢᱮᱢᱮᱱ ᱠᱟᱱᱟ, ᱥᱟᱶᱛᱟᱭ ᱨᱟᱨᱟᱜ ᱠᱟᱱᱟ, ᱥᱟᱶᱛᱟᱭ ᱨᱟᱨᱟᱜ ᱠᱟᱱᱟ, ᱥᱟᱶᱛᱟᱭ